ᱟᱵᱚᱨᱮᱱ ᱯᱨᱚᱵᱷᱩ ᱡᱤᱥᱩ ᱢᱟᱹᱥᱤ ᱜᱚᱴᱟ ᱫᱷᱟᱹᱨᱛᱤ ᱨᱮᱱ ᱢᱟᱱᱣᱟ ᱠᱚ ᱵᱟᱧᱪᱟᱣ ᱠᱚ ᱞᱟᱹᱜᱤᱫ, ᱟᱵᱚ ᱵᱟᱧᱪᱟᱣ ᱵᱚᱱ ᱞᱟᱹᱜᱤᱫ, ᱢᱤᱢᱤᱫ ᱢᱟᱱᱣᱟ, ᱢᱤᱢᱤᱫ ᱡᱟᱹᱛ ᱨᱮᱱ, ᱢᱤᱢᱤᱫ ᱥᱚᱢᱟᱡᱽ ᱨᱮᱱ, ᱢᱤᱢᱤᱫ ᱢᱟᱹᱱᱢᱤ, ᱢᱤᱫ ᱥᱮ ᱢᱤᱫ, ᱡᱚᱛᱚ ᱠᱚ, ᱠᱟᱹᱴᱤᱡ ᱞᱟᱹᱴᱩ ᱥᱟᱱᱟᱢ ᱠᱚ, ᱟᱨ ᱢᱮᱛᱟᱜ ᱢᱮ ᱠᱤᱥᱟᱹᱬ ᱨᱮᱸᱜᱮᱡ ᱥᱟᱱᱟᱢ ᱦᱚᱲ ᱠᱚ ᱵᱟᱧᱪᱟᱣ ᱠᱚ ᱞᱟᱹᱜᱤᱫ ᱜᱮ ᱱᱚᱣᱟ ᱫᱷᱟᱹᱨᱛᱤ ᱯᱩᱨᱤ ᱨᱮ ᱦᱮᱡ ᱞᱮᱱ ᱛᱟᱦᱮᱸᱫ᱾ ᱟᱨ ᱩᱱᱤ ᱦᱤᱡᱩᱜ ᱨᱮᱭᱟᱜ ᱟᱹᱰᱤ ᱢᱟᱨᱟᱝ ᱡᱚᱥ ᱱᱚᱣᱟ ᱛᱟᱦᱮᱸ ᱠᱟᱱᱟ ᱡᱮ ᱟᱵᱚ ᱢᱟᱱᱣᱟ ᱠᱚᱫᱚ ᱠᱟᱹᱭ ᱠᱷᱚᱱ ᱪᱷᱟᱰᱟᱣ ᱵᱚᱱ ᱞᱟᱹᱜᱤᱫ᱾ ᱢᱮᱱᱠᱷᱟᱱ ᱠᱟᱹᱭ ᱠᱷᱚᱱ ᱪᱷᱟᱰᱟᱣ ᱵᱚᱱ ᱞᱟᱹᱜᱤᱫ ᱛᱮ ᱟᱹᱰᱤ ᱞᱮᱠᱟᱱ ᱫᱟᱲᱮ ᱫᱟᱹᱠᱷᱱᱟᱹᱛ ᱮᱢᱚᱜ ᱨᱮᱭᱟᱜ ᱡᱟᱹᱨᱩᱲ ᱛᱟᱦᱮᱸ ᱠᱟᱱᱟ᱾ ᱢᱮᱱᱠᱷᱟᱱ ᱚᱱᱟ ᱠᱚ ᱡᱚᱛᱚ ᱫᱚ ᱯᱨᱚᱵᱷᱩ ᱡᱤᱥᱩ ᱢᱟᱹᱥᱤ ᱠᱩᱨᱩᱥ ᱪᱮᱛᱟᱱ ᱨᱮ ᱠᱩᱨᱩᱥ ᱦᱩᱱ ᱠᱮᱫᱟ᱾ ᱟᱨᱮ ᱫᱟᱲᱮᱭᱮᱱᱟ᱾ ᱟᱨᱮ ᱫᱟᱲᱮᱭᱮᱱ ᱛᱮᱜᱮ ᱛᱮᱲᱚᱝ ᱛᱮᱦᱮᱧ ᱫᱚ ᱟᱨ ᱟᱵᱚ ᱫᱚ ᱵᱟᱧᱪᱟᱣ ᱨᱮᱭᱟᱜ ᱢᱤᱫᱴᱮᱱ ᱱᱟᱣᱟ ᱫᱟᱲᱮ ᱵᱚᱱ ᱧᱟᱢ ᱠᱮᱫᱟ᱾ ᱯᱟᱹᱦᱤᱞ ᱠᱚᱨᱤᱱᱛᱷᱤ ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ ᱢᱮᱛᱟᱜ ᱢᱮ 18 ᱠᱚᱨᱮ ᱵᱚᱱ ᱯᱟᱲᱦᱟᱣ ᱮᱫᱟ, ᱪᱮᱫᱟᱜ ᱡᱮ ᱠᱩᱨᱩᱥ ᱨᱮᱭᱟᱜ ᱠᱟᱛᱷᱟ ᱫᱚ ᱱᱚᱥᱴᱚᱜ ᱠᱟᱱ ᱠᱚ ᱞᱟᱹᱜᱤᱫ ᱫᱚ ᱞᱮᱞᱦᱟᱣᱟᱜ ᱠᱟᱱᱟ, ᱢᱮᱱᱠᱷᱟᱱ ᱟᱵᱚ ᱵᱟᱧᱪᱟᱣ ᱠᱟᱱ ᱠᱚ ᱞᱟᱹᱜᱤᱫ ᱫᱚ ᱤᱥᱚᱨᱟᱜ ᱫᱟᱲᱮ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱵᱚ ᱵᱟᱧᱪᱟᱣ ᱠᱟᱱ ᱠᱚ ᱞᱟᱹᱜᱤᱫ ᱫᱚ ᱤᱥᱚᱨᱟᱜ ᱫᱟᱲᱮ ᱠᱟᱱᱟ, ᱢᱮᱱᱠᱷᱟᱱ ᱠᱩᱨᱩᱥ ᱨᱮᱭᱟᱜ ᱠᱟᱛᱷᱟ ᱫᱚ ᱱᱚᱥᱴᱚᱜ ᱠᱟᱱ ᱠᱚ ᱞᱟᱹᱜᱤᱫ ᱫᱚ ᱞᱮᱞᱦᱟᱣᱟᱜ ᱠᱟᱱᱟ᱾ ᱦᱚᱲ ᱠᱚᱫᱚ ᱠᱚ ᱢᱮᱱᱮᱫ ᱠᱟᱱᱟ ᱞᱮᱞᱦᱟᱣᱟᱜ ᱠᱟᱱᱟ, ᱢᱟᱱᱮ ᱡᱤᱥᱩ ᱢᱟᱹᱥᱤ ᱫᱚ ᱠᱩᱨᱩᱥ ᱟᱠᱟᱱ ᱠᱷᱟᱡ ᱫᱚ ᱱᱚᱣᱟ ᱫᱚ ᱩᱱᱟᱹᱜ ᱜᱮ ᱜᱷᱟᱹᱴ ᱠᱮᱫ ᱤᱭᱟᱹ ᱛᱮᱜᱮ ᱠᱚ ᱠᱩᱨᱩᱥ ᱠᱮᱫᱮᱭᱟ ᱥᱮ ᱵᱟᱝ? ᱡᱟᱦᱟᱸᱭ ᱦᱚᱲ ᱫᱚ ᱩᱱᱟᱹᱜ ᱦᱟᱹᱵᱤᱡ ᱥᱟᱹᱡᱟᱹᱭ ᱧᱟᱢ ᱨᱮᱭᱟᱜ ᱫᱚ ᱪᱮᱫ ᱠᱟᱨᱚᱱ ᱠᱟᱱᱟ? ᱡᱚᱠᱷᱚᱱ ᱩᱱᱟᱹᱜ ᱜᱮ ᱵᱟᱹᱲᱤᱡ ᱠᱮᱫᱟ, ᱚᱱᱠᱟ ᱮᱴᱟᱜ ᱦᱚᱲ ᱠᱚ ᱵᱩᱡᱷᱟᱹᱣ ᱮᱫᱟ᱾ ᱢᱮᱱᱠᱷᱟᱱ ᱚᱠᱚᱭ ᱯᱨᱚᱵᱷᱩ ᱡᱤᱥᱩ ᱢᱟᱹᱥᱤ ᱠᱚ ᱯᱟᱹᱛᱭᱟᱹᱣ ᱠᱟᱱᱟ, ᱩᱱᱠᱩ ᱞᱟᱹᱜᱤᱫ ᱫᱚ ᱢᱤᱫᱴᱮᱱ ᱫᱟᱲᱮ ᱠᱟᱱᱟ᱾ ᱟᱨ ᱚᱱᱟ ᱫᱟᱲᱮ, ᱚᱠᱟᱴᱟᱜ ᱫᱟᱲᱮ ᱫᱚ ᱛᱤᱦᱤᱧ ᱥᱟᱭᱛᱟᱱᱮ ᱵᱷᱟᱜᱟᱣ ᱟᱠᱟᱱ, ᱚᱱᱟ ᱫᱟᱲᱮ ᱠᱟᱱᱟ ᱚᱠᱟᱴᱟᱜ ᱫᱚ ᱟᱵᱚ ᱠᱟᱹᱭ ᱠᱷᱚᱡ ᱡᱤᱛᱠᱟᱹᱨ, ᱟᱡᱟᱫ, ᱯᱷᱩᱨᱜᱟᱹᱞᱚᱜ ᱨᱮᱭᱟᱜ ᱟᱹᱱ ᱵᱚᱱ ᱧᱟᱢ ᱠᱮᱫ᱾ ᱚᱱᱟ ᱤᱭᱟᱹ ᱛᱮᱜᱮ ᱠᱚᱞᱚᱥᱤ ᱨᱮ ᱚᱞ ᱠᱟᱱᱟ᱾ ᱟᱨ ᱫᱮᱞᱟ ᱵᱚᱱ ᱯᱟᱲᱦᱟᱣ ᱫᱟ ᱠᱚᱞᱚᱥᱤ ᱨᱮᱭᱟᱜ ᱪᱤᱴᱷᱤ ᱢᱮᱛᱟᱜ 2 ᱦᱟᱹᱴᱤᱧ ᱨᱮᱭᱟᱜ 14 ᱠᱟᱹᱞᱤ ᱵᱚᱱ ᱯᱟᱲᱦᱟᱣ, 14, 15, ᱱᱚᱝᱠᱟ ᱵᱚᱱ ᱯᱟᱲᱦᱟᱣ ᱫᱟ, ᱟᱵᱚ ᱩᱯᱚᱨ ᱛᱮ ᱚᱞ ᱟᱠᱟᱱ ᱟᱹᱨᱤ ᱠᱚᱱᱟᱜ ᱫᱚᱞᱮᱞᱮ ᱢᱮᱴᱟᱣ ᱠᱮᱫ ᱛᱮ ᱚᱱᱮ ᱚᱱᱟ ᱚᱠᱟᱴᱟᱜ ᱟᱵᱚ ᱵᱤᱨᱩᱫᱷ ᱜᱮ ᱛᱟᱦᱮᱸ ᱠᱟᱱ, ᱚᱱᱟ ᱫᱚ ᱛᱟᱞᱟ ᱠᱷᱚᱱᱮ ᱚᱪᱚᱜ ᱠᱮᱫ ᱟᱠᱟᱫᱟ᱾ ᱠᱩᱨᱩᱥ ᱨᱮ ᱚᱱᱟᱭ ᱠᱷᱤᱞ ᱡᱟᱞᱟᱫ ᱠᱮᱫ ᱛᱮ ᱩᱱᱤ ᱫᱚ ᱨᱟᱡᱚᱥᱴᱤ ᱟᱨ ᱮᱥᱠᱟᱨᱤ ᱠᱚ ᱚᱪᱚᱜ ᱠᱟᱛᱮ ᱥᱚᱫᱚᱨ ᱛᱮ ᱩᱫᱩᱜ ᱠᱮᱫ ᱠᱚᱣᱟ᱾ ᱚᱱᱟᱨᱮ ᱩᱱᱠᱩ ᱪᱮᱛᱟᱱ ᱨᱮ ᱡᱤᱛᱟᱹᱣ ᱥᱚᱨᱚᱥ ᱮᱱᱛᱮ᱾ ᱱᱚᱣᱟ ᱤᱥᱚᱨᱟᱜ ᱠᱟᱛᱷᱟ᱾ ᱤᱥᱚᱨᱮ ᱥᱟᱨᱦᱟᱣ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ ᱟᱨ ᱜᱚ ᱵᱟᱵᱟ ᱠᱚ, ᱱᱚᱰᱮ ᱵᱚᱱ ᱧᱮᱞᱮᱫ ᱠᱟᱱᱟ ᱟᱵᱚ ᱵᱤᱨᱩᱫᱷ ᱥᱟᱨᱟᱯ ᱛᱟᱦᱮᱸ ᱠᱟᱱᱟ, ᱟᱵᱚ ᱵᱤᱨᱩᱫᱷ ᱨᱮ ᱠᱟᱹᱭ ᱨᱮᱭᱟᱜ ᱥᱟᱹᱡᱟᱹᱭ ᱛᱟᱦᱮᱸ ᱠᱟᱱᱟ, ᱟᱵᱚ ᱵᱤᱨᱩᱫᱷ ᱨᱮ ᱱᱚᱨᱚᱠ ᱥᱮᱸᱜᱮᱞ ᱨᱮ ᱥᱟᱹᱡᱟᱹᱭ ᱨᱮᱭᱟᱜ ᱦᱚᱲ ᱵᱚᱱ ᱛᱟᱦᱮᱸ ᱠᱟᱱᱟ᱾ ᱢᱮᱱᱠᱷᱟᱱ ᱚᱱᱟ ᱫᱚ, ᱚᱱᱟ ᱟᱵᱚ ᱵᱤᱨᱩᱫᱷ ᱨᱮ ᱚᱠᱟ ᱚᱞ ᱟᱠᱟᱱ ᱛᱟᱦᱮᱸ, ᱥᱟᱨᱟᱯ ᱛᱟᱦᱮᱸ ᱠᱟᱱ, ᱵᱮᱫᱷᱚᱨᱚᱢ ᱛᱟᱦᱮᱸ ᱠᱟᱱ, ᱚᱱᱟ ᱫᱚ ᱢᱚᱦᱚᱨ ᱩᱴᱷᱟᱹᱣ ᱠᱮᱫᱟ᱾ ᱯᱨᱚᱵᱷᱩ ᱡᱤᱥᱩ ᱢᱟᱹᱥᱤ ᱠᱨᱩᱥ ᱨᱮ ᱚᱱᱟᱭ ᱜᱤᱞ ᱡᱟᱞᱟᱫ ᱠᱮᱫ ᱛᱮ, ᱥᱮ ᱜᱚᱜ ᱨᱟᱠᱟᱵ ᱠᱮᱫ ᱛᱮ᱾ ᱚᱱᱟ ᱤᱭᱟᱹᱛᱮ ᱱᱚᱰᱮ ᱢᱮᱱᱫᱟ, ᱩᱱᱤ ᱫᱚ ᱨᱟᱡᱚᱥᱴᱤ ᱠᱚ, ᱮᱠᱛᱤᱭᱟᱹᱨᱤ ᱠᱚ, ᱚᱱᱟ ᱚᱪᱚᱜ ᱠᱟᱛᱮ ᱥᱚᱫᱚᱨ ᱛᱮ ᱩᱫᱩᱜ ᱠᱮᱫ ᱠᱚᱣᱟ᱾ ᱚᱱᱟᱨᱮ ᱩᱱᱠᱩ ᱪᱮᱛᱟᱱ ᱨᱮ ᱡᱤᱛᱟᱹᱣ ᱥᱚᱨᱮᱥ ᱮᱱᱛᱮ, ᱯᱨᱚᱵᱷᱩ ᱡᱤᱥᱩ ᱢᱟᱹᱥᱤ ᱫᱚ ᱡᱤᱛᱟᱹᱣ ᱥᱚᱨᱮᱥ ᱮᱱᱟ᱾ ᱟᱨ ᱚᱱᱟ ᱡᱤᱛᱟᱹᱣ ᱠᱮᱫ ᱵᱚᱱᱟᱭ ᱟᱵᱚ ᱦᱚᱸ᱾ ᱟᱨ ᱩᱱᱤ ᱡᱤᱛᱟᱹᱣ ᱥᱚᱨᱮᱥ ᱮᱱᱟᱭ᱾ ᱟᱨ ᱚᱱᱟ ᱤᱫᱤ ᱠᱟᱛᱮ ᱛᱮᱦᱮᱧ ᱫᱚ ᱟᱵᱚ ᱠᱟᱹᱭ ᱠᱚ ᱡᱤᱛᱟᱹᱣ ᱟᱨ ᱟᱡᱟᱫ ᱵᱚᱱ ᱧᱟᱢ ᱠᱟᱣᱱᱟ᱾ ᱚᱱᱟ ᱛᱮᱜᱮ ᱛᱮᱦᱮᱧ ᱟᱵᱚ ᱫᱚ ᱯᱨᱚᱵᱷᱩ ᱡᱤᱥᱩ ᱢᱟᱹᱥᱤ ᱵᱚᱱ ᱵᱟᱰᱟᱭ ᱩᱨᱩᱢ ᱮ ᱠᱟᱱ ᱤᱭᱟᱹᱛᱮ, ᱯᱨᱚᱵᱷᱩ ᱡᱤᱥᱩ ᱢᱟᱹᱥᱤ ᱨᱮᱭᱟᱜ ᱜᱚᱭᱚᱱ ᱨᱮᱵᱚᱱ ᱛᱟᱲᱟᱢᱮᱫ ᱠᱟᱱ ᱤᱭᱟᱹᱛᱮ, ᱩᱱᱤ ᱫᱚ ᱯᱩᱨᱩᱪᱷᱩᱱ ᱮᱱᱛᱮ ᱟᱵᱚ ᱫᱚ ᱠᱟᱹᱭ ᱠᱷᱚᱱ ᱡᱤᱛᱟᱹᱣ ᱨᱮᱭᱟᱜ ᱵᱚᱱ ᱧᱟᱢ ᱠᱮᱫᱟ᱾ ᱚᱱᱟ ᱛᱮᱜᱮ ᱡᱤᱥᱩ ᱢᱟᱹᱥᱤ ᱠᱨᱩᱥ ᱫᱚ ᱱᱚᱰᱮ ᱵᱚᱱ ᱧᱮᱞᱮᱫ ᱠᱟᱱᱟ, ᱯᱟᱹᱦᱤᱞ ᱡᱚᱦᱚᱱ ᱨᱮᱭᱟᱜ, ᱢᱮᱛᱟᱜ ᱢᱮ, ᱯᱟᱹᱦᱤᱞ ᱦᱟᱹᱴᱤᱧ ᱨᱮᱭᱟᱜ 7 ᱜᱮᱞ ᱯᱟᱲᱟ ᱫᱚ᱾ ᱢᱮᱱᱠᱷᱟᱱ ᱢᱟᱨᱥᱟᱞ ᱵᱚᱱ ᱛᱟᱲᱟᱢᱮᱫ ᱠᱟᱱ ᱠᱷᱟᱱ ᱪᱮᱫ ᱞᱮᱠᱟ ᱩᱱᱤ ᱫᱚ ᱢᱟᱨᱥᱟᱞ ᱨᱮ ᱢᱮᱱᱟᱭ, ᱮᱸᱰᱮᱠᱷᱟᱱ ᱟᱵᱚᱨᱮ ᱦᱤᱞᱢᱤᱞ ᱢᱮᱱᱟᱜ ᱛᱟᱵᱚᱱᱟ᱾ ᱟᱨ ᱩᱱᱤ ᱨᱮᱱ ᱦᱚᱯᱚᱱ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱦᱟᱞᱮᱞᱩᱭᱟ᱾ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱟᱹᱰᱤ ᱞᱮᱠᱟᱱ ᱠᱟᱹᱭ ᱟᱵᱚᱨᱮᱱ ᱦᱟᱯᱲᱟᱢ ᱠᱚ ᱠᱷᱚᱱ ᱦᱮᱡ ᱟᱹᱜᱩ ᱟᱠᱟᱱ ᱠᱟᱹᱭ, ᱟᱵᱚᱣᱟᱜ ᱡᱤᱭᱚᱱ ᱨᱮ ᱦᱩᱭ ᱦᱮᱡ ᱟᱠᱟᱱ ᱠᱟᱹᱭ ᱦᱚᱸ, ᱢᱮᱱᱠᱷᱟᱱ ᱡᱚᱛᱚ ᱠᱟᱹᱭ ᱠᱚᱜᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚᱭ ᱥᱟᱯᱷᱟᱭᱮᱫ ᱵᱚᱱᱟ, ᱟᱡᱟᱫᱮᱫ ᱵᱚᱱᱟ, ᱵᱟᱧᱪᱟᱣᱮᱫ ᱵᱚᱱᱟᱭ᱾ ᱟᱨ ᱚᱱᱟ ᱠᱟᱹᱭ ᱠᱷᱚᱱ ᱟᱵᱚ ᱫᱚ ᱡᱤᱛᱠᱟᱹᱨᱮ ᱮᱢᱟᱣᱟᱵᱚᱱ ᱠᱟᱱᱟ᱾ ᱚᱱᱟ ᱛᱮᱜᱮ ᱵᱚᱭᱦᱟ ᱟᱨ ᱢᱤᱥᱨᱟ ᱠᱚ ᱟᱨ ᱜᱚ ᱵᱟᱵᱟ ᱠᱚ, ᱟᱵᱚ ᱫᱚ ᱚᱠᱟᱴᱟᱜ ᱠᱟᱹᱭ ᱨᱮ ᱥᱟᱹᱡᱟᱹᱭ ᱵᱚᱱ ᱧᱟᱢᱮᱫ ᱠᱟᱱ ᱛᱟᱦᱮᱸ ᱠᱟᱱᱟ, ᱚᱠᱟᱴᱟᱜ ᱠᱟᱹᱭ ᱛᱮ ᱟᱵᱚ ᱫᱚ ᱥᱟᱨᱟᱯ ᱨᱮᱱ ᱦᱚᱲ ᱵᱚᱱ ᱦᱩᱭ ᱠᱟᱱ ᱛᱟᱦᱮᱸ ᱠᱟᱱᱟ, ᱚᱠᱟᱴᱟᱜ ᱠᱟᱹᱭ ᱛᱮ ᱟᱵᱚ ᱫᱚ ᱵᱩᱡᱷᱟᱹᱣ ᱠᱟᱜ ᱢᱮ ᱟᱨ ᱟᱵᱚ ᱫᱚ ᱤᱥᱚᱨ ᱠᱷᱚᱱᱮ ᱵᱷᱮᱜᱟᱨ ᱠᱟᱫ ᱵᱚᱱ ᱛᱟᱦᱮᱸ ᱠᱟᱱᱟ, ᱚᱠᱟᱴᱟᱜ ᱠᱟᱹᱭ ᱟᱵᱚ ᱫᱚ ᱯᱨᱚᱵᱷᱩ ᱡᱤᱥᱩ ᱢᱟᱹᱥᱤ ᱨᱮᱭᱟᱜ ᱡᱚᱲᱟᱣ ᱠᱷᱚᱱ, ᱢᱮᱱᱠᱷᱟᱱ ᱚᱱᱟᱛᱮ ᱯᱨᱚᱵᱷᱩ ᱤᱥᱚᱨ ᱵᱟᱵᱟ ᱫᱚ ᱟᱭᱟᱜ ᱢᱟᱭᱟᱢ ᱛᱮ ᱪᱤᱠᱟ ᱠᱮᱫ ᱵᱚᱱᱟ? ᱡᱚᱲᱟᱣ ᱠᱮᱫ ᱵᱚᱱᱟ᱾ ᱚᱱᱟᱛᱮ ᱚᱱᱟ ᱠᱩᱨᱩᱥ ᱵᱚᱱ ᱧᱮᱞ ᱮᱫᱟ ᱛᱚ, ᱱᱚᱣᱟ ᱵᱩᱡᱷᱟᱹᱣ ᱠᱟᱱ ᱱᱚᱰᱮ ᱫᱚ ᱵᱟᱨᱭᱟ ᱠᱟᱴ ᱨᱮᱭᱟᱜ ᱠᱟᱱᱟ, ᱢᱮᱱᱠᱷᱟᱱ ᱱᱚᱣᱟ ᱫᱚ ᱡᱚᱲᱟᱣ ᱟᱠᱟᱱᱟ᱾ ᱱᱚᱣᱟ ᱜᱮ ᱟᱵᱚᱣᱟᱜ ᱡᱚᱛᱚ ᱯᱨᱚᱵᱷᱩ ᱡᱤᱥᱩ ᱢᱟᱹᱥᱤ ᱨᱮ ᱡᱚᱲᱟᱣ ᱠᱮᱫ ᱵᱚᱱᱟ᱾ ᱚᱱᱟ ᱛᱮᱜᱮ ᱡᱮ ᱵᱟᱭᱵᱮᱞ ᱠᱟᱹᱞᱤ ᱵᱚᱱ ᱯᱟᱲᱦᱟᱣ ᱮᱫ ᱠᱟᱱᱟ, ᱱᱚᱝᱠᱟ ᱚᱞ ᱠᱟᱱᱟ, ᱯᱨᱚᱵᱷᱩ ᱤᱥᱚᱨ ᱫᱚ, ᱢᱮᱛᱟᱜ ᱢᱮ, ᱟᱡ ᱮ ᱯᱩᱨᱩᱪᱷᱩᱱ ᱠᱟᱱᱟ᱾ ᱟᱨ ᱱᱚᱰᱮ ᱚᱞ ᱠᱟᱱᱟ, ᱢᱮᱛᱟᱜ ᱢᱮ, ᱯᱟᱹᱦᱤᱞ ᱡᱚᱦᱚᱱ ᱨᱮᱭᱟᱜ 3 ᱦᱟᱹᱴᱤᱧ ᱨᱮᱭᱟᱜ, ᱟᱨ ᱢᱮᱛᱟᱜ ᱢᱮ, 8 ᱠᱟᱹᱞᱤᱧ ᱯᱟᱲᱦᱟᱣᱮᱫ ᱠᱟᱱ ᱛᱟᱵᱚᱱᱟ, ᱱᱚᱝᱠᱟ ᱚᱞ ᱠᱟᱱᱟ, ᱚᱠᱚᱭ ᱠᱟᱹᱭᱮᱫ ᱩᱱᱤ ᱫᱚ ᱥᱟᱭᱛᱟᱱ ᱠᱷᱚᱱᱤᱡ ᱠᱟᱱᱟ, ᱮᱱᱛᱮ ᱥᱟᱭᱛᱟᱱ ᱫᱚ ᱮᱛᱚᱦᱚᱵ ᱠᱷᱚᱱᱮ ᱠᱟᱹᱭ ᱮᱫᱟ᱾ ᱱᱚᱣᱟ ᱞᱟᱹᱜᱤᱫ ᱤᱥᱚᱨ ᱨᱮᱱ ᱦᱚᱯᱚᱱ ᱫᱚᱭ ᱥᱚᱫᱚᱨ ᱮᱱᱟ, ᱡᱮᱢᱚᱱ ᱥᱟᱭᱛᱟᱱᱟᱜ ᱠᱟᱹᱢᱤ ᱠᱚᱭ ᱢᱟᱨᱟᱣ ᱛᱟᱭ᱾ ᱥᱟᱭᱛᱟᱱᱟᱜ ᱠᱟᱹᱢᱤ ᱠᱚᱭ ᱢᱟᱨᱟᱣ ᱛᱟᱭ᱾ ᱦᱟᱞᱮᱞᱩᱭᱟ᱾ ᱦᱟᱞᱮᱞᱩᱭᱟ᱾ ᱢᱟᱨᱟᱣ ᱛᱟᱭ ᱞᱟᱹᱜᱤᱫ, ᱥᱟᱭᱛᱟᱱᱟᱜ ᱠᱟᱹᱢᱤ ᱠᱚ ᱢᱚᱦᱚᱨ ᱢᱮᱴᱟᱣ ᱛᱟᱭ ᱞᱟᱹᱜᱤᱫ ᱟᱨ ᱢᱟᱱᱟᱣ ᱛᱟᱭ ᱞᱟᱹᱜᱤᱫ ᱜᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱟᱬᱜᱚ ᱞᱮᱱ ᱛᱟᱦᱮᱸ ᱠᱟᱱᱟ᱾ ᱟᱵᱚᱣᱟᱜ ᱠᱟᱹᱭ ᱠᱚ ᱧᱩᱛᱩᱢ ᱛᱮᱜᱮ ᱩᱱᱤ ᱯᱨᱚᱵᱷᱩ ᱡᱤᱥᱩ ᱢᱟᱹᱥᱤ ᱫᱚᱭ ᱠᱨᱩᱥ ᱟᱠᱟᱱᱟ᱾ ᱱᱚᱣᱟ ᱟᱵᱚ ᱵᱟᱰᱟᱭ ᱟᱹᱰᱤ ᱡᱟᱹᱨᱩᱲ ᱠᱟᱱ ᱛᱟᱵᱚᱱᱟ᱾ ᱟᱨ ᱚᱱᱟ ᱫᱚ ᱢᱤᱫᱴᱮᱡ ᱵᱟᱭᱵᱮᱞ ᱛᱮᱞᱤᱧ ᱯᱟᱲᱦᱟᱣ ᱛᱟᱵᱚᱱᱟ᱾ ᱟᱨ ᱢᱮᱛᱟᱜ ᱢᱮ ᱯᱟᱹᱦᱤᱞ ᱡᱚᱦᱚᱱ ᱨᱮᱭᱟᱜ ᱪᱤᱴᱷᱤ, ᱚᱱᱟ ᱨᱮᱭᱟᱜ 2 ᱦᱟᱹᱴᱤᱧ ᱨᱮᱭᱟᱜ 2 ᱛᱮᱞᱤᱧ ᱯᱟᱲᱦᱟᱣ ᱮᱫᱟ᱾ ᱟᱨ ᱩᱱᱤ ᱫᱚ ᱟᱵᱚᱣᱟᱜ ᱠᱟᱹᱭ ᱠᱚ ᱧᱩᱛᱩᱢ ᱛᱮ ᱯᱩᱨᱩᱪᱷᱩᱱ ᱠᱟᱱᱟ, ᱟᱨ ᱮᱠᱮᱱ ᱟᱵᱚᱣᱟᱜ ᱧᱩᱛᱩᱢ ᱛᱮᱫᱚ ᱵᱟᱝ, ᱢᱮᱱᱠᱷᱟᱱ ᱜᱚᱴᱟ ᱫᱷᱟᱹᱨᱛᱤ ᱨᱮᱱ ᱠᱚᱣᱟᱜ ᱧᱩᱛᱩᱢ ᱛᱮᱦᱚᱸ᱾ ᱱᱚᱣᱟ ᱤᱥᱚᱨᱟᱜ ᱠᱟᱛᱷᱟ᱾ ᱦᱟᱞᱮᱞᱩᱭᱟ᱾ ᱯᱩᱨᱩᱪᱷᱩᱱ, ᱚᱠᱟᱴᱟᱜ ᱯᱩᱨᱩᱪᱷᱩᱱ ᱨᱮᱭᱟᱜ ᱡᱟᱹᱨᱩᱲ ᱛᱟᱦᱮᱸ ᱠᱟᱱᱟ, ᱚᱱᱟ ᱡᱟᱭᱜᱟ ᱨᱮ ᱟᱵᱚ ᱜᱮ ᱫᱟᱲᱮ ᱨᱮᱭᱟᱜ ᱛᱟᱦᱮᱸ ᱠᱟᱱᱟ, ᱥᱟᱹᱡᱟᱹᱭ ᱨᱮᱭᱟᱜ ᱛᱟᱦᱮᱸ ᱠᱟᱱᱟ, ᱢᱮᱱᱠᱷᱟᱱ ᱩᱱᱤ ᱫᱚ ᱯᱩᱨᱩᱪᱷᱩᱱ ᱞᱮᱱᱟ᱾ ᱟᱨ ᱟᱵᱚᱨᱮᱱ ᱦᱟᱯᱲᱟᱢ ᱠᱚᱫᱚ ᱞᱟᱦᱟᱛᱮ ᱱᱚᱣᱟ ᱥᱮᱱ ᱯᱟᱨᱚᱢ ᱯᱚᱨᱚᱵᱽ ᱨᱮ, ᱭᱟᱱᱤ ᱠᱤ ᱚᱠᱟᱴᱟᱜ ᱫᱚ ᱢᱮᱛᱟᱜ ᱢᱮ ᱥᱮᱱ ᱯᱟᱨᱚᱢ ᱯᱚᱨᱚᱵᱽ ᱨᱮ ᱚᱠᱟᱴᱟᱜ ᱱᱚᱣᱟ ᱜᱷᱟᱴᱱᱟ ᱜᱷᱟᱴᱟᱣ ᱨᱮ ᱜᱩᱰ ᱯᱷᱨᱟᱭᱰᱮ ᱥᱮ ᱵᱷᱟᱜᱮ ᱥᱮᱜᱩᱱ ᱠᱚ ᱵᱚᱱ ᱢᱟᱱᱟᱣᱮᱫ ᱠᱟᱱ, ᱚᱱᱟ ᱚᱠᱛᱚ ᱨᱮᱜᱮ ᱩᱱᱠᱩ ᱫᱚ ᱮᱭᱟᱭ ᱫᱤᱱ ᱠᱚ ᱯᱚᱨᱚᱵᱚᱜ ᱠᱟᱱ ᱛᱟᱦᱮᱸ ᱠᱟᱱᱟ᱾ ᱡᱤᱥᱩ ᱢᱟᱹᱥᱤ ᱦᱚᱸ ᱚᱸᱰᱮ ᱥᱮᱱᱚᱜ ᱠᱟᱱ ᱦᱤᱡᱩᱜ ᱠᱟᱱ ᱛᱟᱦᱮᱸ ᱠᱟᱱᱟ ᱡᱮᱨᱩᱥᱟᱞᱮᱢ ᱛᱮ, ᱭᱟᱱᱤ ᱠᱤ ᱵᱮᱛᱷᱯᱷᱟᱜᱟ ᱠᱷᱚᱱ, ᱵᱮᱛᱷᱟᱱᱤᱭᱟ ᱠᱷᱚᱱ ᱥᱮᱱᱚᱜ ᱦᱤᱡᱩᱜ ᱠᱟᱱ ᱛᱟᱦᱮᱸ ᱠᱟᱱᱟ᱾ ᱟᱨ ᱩᱱ ᱚᱠᱛᱚ ᱨᱮ ᱯᱷᱟᱹᱨᱤᱥᱤ ᱟᱨ ᱥᱟᱫᱩᱥᱤ ᱠᱚᱫᱚ ᱩᱱᱤ ᱵᱤᱨᱩᱫᱷ ᱠᱚ ᱛᱤᱸᱜᱩᱭᱮᱱᱟ᱾ ᱛᱮᱦᱮᱧ ᱜᱮᱛᱥᱮᱢᱟᱱᱤ ᱠᱚᱭᱡᱚᱝ ᱨᱮ ᱟᱡᱨᱮᱱ ᱪᱮᱞᱟ ᱠᱚ ᱞᱟᱹᱜᱤᱫ ᱛᱮ ᱥᱮᱱ ᱠᱟᱱ ᱛᱟᱦᱮᱸ ᱠᱟᱱᱟ᱾ ᱟᱨ ᱚᱱᱟ ᱛᱮᱦᱮᱧ ᱧᱤᱫᱟᱹ ᱚᱠᱟᱭ ᱥᱮᱱ ᱞᱮᱱ ᱛᱟᱦᱮᱸ ᱠᱟᱱ, ᱪᱟᱞᱟᱣ ᱧᱤᱫᱟᱹ ᱥᱮᱱ ᱠᱟᱱ ᱛᱟᱦᱮᱸ ᱠᱟᱱ, ᱟᱨ ᱚᱸᱰᱮ ᱫᱚ ᱪᱮᱞᱟ ᱠᱚᱣᱟᱜ ᱢᱮᱫ ᱡᱷᱟᱹᱯ ᱡᱷᱟᱹᱯ ᱡᱟᱹᱯᱤᱫᱚᱜ ᱠᱟᱱ ᱛᱟᱦᱮᱸ ᱠᱟᱱᱟ᱾ ᱢᱮᱱᱠᱷᱟᱱ ᱢᱮᱛᱟᱫ ᱠᱚᱣᱟᱭ, "ᱡᱟᱜᱣᱟᱨ ᱟᱠᱟᱭ ᱛᱟᱦᱮᱱ ᱯᱮ, ᱠᱚᱭᱡᱚᱝ ᱯᱮ, ᱡᱮᱢᱚᱱ ᱵᱤᱰᱟᱹᱣ ᱨᱮ ᱟᱞᱚᱯᱮ ᱯᱟᱲᱟᱜ᱾" ᱟᱨ ᱚᱱᱟ ᱞᱮᱠᱟᱛᱮ ᱢᱟᱱᱣᱟ ᱠᱚᱣᱟᱜ ᱢᱮᱫ ᱡᱷᱟᱯ ᱡᱷᱟᱯᱚᱜ ᱠᱟᱱ ᱛᱟᱦᱮᱸ ᱠᱟᱱᱟ᱾ ᱢᱮᱱᱠᱷᱟᱱ ᱯᱷᱟᱹᱨᱤᱥᱤ ᱥᱟᱫᱩᱥᱤ ᱠᱚ ᱟᱨ ᱢᱟᱨᱟᱝ ᱱᱟᱭᱠᱮ ᱠᱚᱫᱚ ᱩᱱᱤ ᱚᱸᱰᱮ ᱠᱚ ᱥᱟᱵ ᱠᱮᱫᱮᱭᱟ ᱟᱨ ᱢᱮᱛᱟᱜ ᱢᱮ ᱠᱟᱭᱯᱷᱟ ᱢᱟᱨᱟᱝ ᱱᱟᱭᱠᱮ ᱴᱷᱮᱱ ᱠᱚ ᱟᱫᱮᱨ ᱠᱮᱫᱮᱭᱟ ᱟᱨ ᱠᱚ ᱵᱤᱪᱟᱹᱨ ᱤᱫᱤ ᱠᱟᱱᱟ᱾ ᱟᱨ ᱵᱤᱪᱟᱹᱨ ᱤᱫᱤ ᱠᱟᱱ ᱨᱮ ᱩᱱᱤ ᱴᱷᱮᱱ ᱫᱩᱥᱤ ᱵᱟᱠᱚ ᱧᱟᱢ ᱞᱮᱫᱟ᱾ ᱟᱨ ᱚᱱᱠᱟᱛᱮ ᱯᱤᱞᱟᱹᱛ ᱴᱷᱮᱱ ᱠᱚ ᱤᱫᱤᱭᱮ ᱠᱟᱱᱟ᱾ ᱟᱨ ᱚᱱᱠᱟᱛᱮ ᱵᱤᱪᱟᱹᱨ ᱠᱟᱛᱮ ᱟᱨ ᱛᱮᱦᱮᱧ ᱫᱚ ᱠᱨᱩᱥ ᱪᱮᱛᱟᱱ ᱨᱮᱠᱚ ᱞᱟᱫᱮ ᱤᱫᱤ ᱠᱟᱱᱟ᱾ ᱟᱫᱚ ᱠᱨᱩᱥ ᱪᱮᱛᱟᱱ ᱨᱮ ᱛᱤᱨᱮᱠᱚ ᱞᱟᱫᱮ ᱤᱫᱤ ᱠᱟᱱᱟ, ᱥᱮ ᱠᱨᱩᱥ ᱤᱫᱤ ᱠᱟᱱᱟ ᱠᱚ, ᱡᱤᱥᱩ ᱢᱟᱹᱥᱤ ᱫᱚ ᱮᱭᱟᱭ ᱜᱚᱴᱮᱡ ᱠᱟᱛᱷᱟᱭ ᱨᱚᱲ ᱠᱟᱫᱟ᱾ ᱛᱤᱱᱟᱹᱜ ᱠᱟᱛᱷᱟ? ᱮᱭᱟᱭ ᱜᱚᱴᱮᱡ ᱠᱟᱛᱷᱟᱭ ᱨᱚᱲ ᱠᱟᱫᱟ᱾ ᱫᱮᱞᱟ ᱚᱱᱟ ᱮᱭᱟᱭ ᱜᱚᱴᱮᱡ ᱠᱟᱛᱷᱟ ᱨᱮᱭᱟᱜ ᱜᱮ ᱟᱵᱚ ᱵᱚᱱ ᱜᱟᱞᱢᱟᱨᱟᱣᱟ᱾ ᱟᱨ ᱮᱭᱟᱭ ᱜᱚᱴᱮᱡ ᱠᱟᱛᱷᱟ ᱟᱵᱚ ᱫᱚᱵᱚᱱ ᱚᱠᱟ ᱠᱷᱚᱱ ᱧᱟᱢᱮᱫ ᱠᱟᱱᱟ ᱮᱭᱟᱭ ᱜᱚᱴᱮᱡ ᱠᱟᱛᱷᱟ ᱫᱚ? ᱫᱮᱞᱟ ᱵᱚᱱ ᱯᱟᱲᱦᱟᱣᱟ᱾ ᱟᱫᱚ ᱞᱩᱠ ᱵᱷᱟᱜᱮ ᱥᱚᱢᱵᱟᱫ ᱨᱮᱭᱟᱜ 23 ᱦᱟᱹᱴᱤᱧ ᱨᱮ 34 ᱠᱟᱹᱞᱤ ᱨᱮ ᱚᱞ ᱠᱟᱱᱟ᱾ ᱯᱟᱹᱦᱤᱞ ᱠᱟᱛᱷᱟ ᱪᱮᱫ ᱮ ᱜᱟᱞᱢᱟᱨᱟᱣ ᱵᱚᱱᱟ ᱯᱨᱚᱵᱷᱩ ᱡᱤᱥᱩ ᱢᱟᱹᱥᱤ ᱫᱚ ᱜᱚᱴᱟ ᱫᱷᱟᱹᱨᱛᱤ ᱨᱮᱱ ᱢᱟᱱᱣᱟ ᱠᱚ ᱪᱮᱫ ᱮ ᱜᱟᱞᱢᱟᱨᱟᱣ ᱠᱟᱫᱟ? ᱯᱟᱹᱦᱤᱞ ᱠᱟᱛᱷᱟ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱰᱟᱭᱟ ᱪᱮᱫ ᱠᱚ ᱪᱤᱠᱟᱹᱭᱮᱫᱟ᱾" ᱦᱟᱞᱮᱞᱩᱭᱟ᱾ "ᱮ ᱵᱟᱵᱟ, ᱵᱟᱠᱚ ᱵᱟᱰᱟᱭᱟ ᱪᱮᱫ ᱠᱚ ᱪᱤᱠᱟᱹᱭᱮᱫᱟ, ᱤᱠᱟᱹ ᱠᱟᱠᱚ ᱢᱮ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱱᱚᱛᱟᱱ ᱠᱚ, ᱵᱩᱡᱷᱟᱹᱣ ᱫᱟᱲᱮᱭᱟᱜ ᱠᱟᱱᱟ ᱯᱨᱚᱵᱷᱩ ᱡᱤᱥᱩ ᱢᱟᱹᱥᱤ ᱨᱮ ᱛᱤᱱᱟᱹᱜ ᱫᱟᱭᱟ ᱫᱩᱞᱟᱹᱲ ᱢᱮᱱᱟᱜᱼᱟ᱾ ᱟᱡ ᱨᱮᱱ ᱵᱟᱹᱭᱨᱤ ᱚᱠᱚᱭ ᱫᱚᱠᱚ ᱠᱩᱨᱩᱥ ᱠᱮᱫᱮ, ᱫᱟᱞ ᱠᱮᱫᱮ, ᱦᱤᱨᱠᱟᱹ ᱠᱚ ᱛᱷᱩ ᱟᱫᱮ, ᱪᱤᱨᱱᱟᱹᱣ ᱠᱮᱫᱮ, ᱢᱮᱱᱠᱷᱟᱱ ᱩᱱᱠᱩ ᱤᱠᱟᱹ ᱠᱚ ᱞᱟᱹᱜᱤᱫ ᱥᱟᱹᱬᱥ ᱮ ᱮᱢ ᱫᱟᱲᱮᱭᱟᱫᱟ᱾ ᱟᱵᱚ ᱦᱚᱸ ᱟᱵᱚᱨᱮᱱ ᱵᱟᱹᱭᱨᱤ ᱠᱚ, ᱟᱵᱚ ᱥᱟᱥᱟᱝ ᱠᱷᱟᱣᱟ ᱠᱚ, ᱥᱮ ᱟᱵᱚ ᱵᱤᱨᱩᱫᱷ ᱨᱮ ᱛᱤᱸᱜᱩ ᱠᱚ ᱟᱵᱚ ᱤᱠᱟᱹ ᱮᱢᱟ ᱠᱚ ᱟᱹᱰᱤ ᱡᱟᱹᱨᱩᱲ ᱠᱟᱱ ᱛᱟᱵᱚᱱᱟ᱾ ᱟᱫᱚ ᱡᱤᱥᱩ ᱢᱟᱹᱥᱤᱭᱟᱜ ᱠᱟᱛᱷᱟ ᱠᱷᱚᱱ ᱟᱵᱚ ᱯᱨᱮᱨᱚᱱᱟ ᱦᱟᱛᱟᱣ ᱠᱟᱛᱮ ᱟᱵᱚ ᱟᱵᱚᱨᱮᱱ ᱵᱟᱹᱭᱨᱤ ᱠᱚ ᱫᱚ ᱤᱠᱟᱹ ᱫᱟᱲᱮᱭᱟᱠᱚᱣᱟ᱾ ᱚᱱᱟ ᱤᱭᱟᱹᱛᱮ ᱩᱱᱤ ᱢᱮᱱᱫᱟ, "ᱮ ᱵᱟᱵᱟ, ᱤᱠᱟᱹ ᱠᱟᱠᱚ ᱢᱮ᱾" ᱮᱱᱛᱮ ᱩᱱᱠᱩ ᱫᱚ ᱯᱨᱚᱵᱷᱩ ᱡᱤᱥᱩ ᱢᱟᱹᱥᱤ ᱫᱚ ᱵᱟᱠᱷᱟᱡ ᱢᱮᱱ ᱫᱟᱲᱮ ᱠᱮᱠᱚᱣᱟ, "ᱢᱟ ᱱᱩᱠᱩ ᱫᱚ ᱢᱚᱦᱚᱨ ᱢᱮᱴᱟᱣ ᱠᱟᱠᱚ ᱢᱮ᱾" ᱮᱱᱛᱮ ᱡᱚᱛᱚ ᱨᱮᱭᱟᱜ ᱮᱠ ᱛᱤᱨᱤ ᱩᱱᱤ ᱴᱷᱮᱱ ᱢᱮᱱᱟᱜᱼᱟ, ᱡᱚᱛᱚᱭ ᱪᱤᱠᱟ ᱫᱟᱲᱮᱭᱟᱜ ᱜᱮᱭᱟ, ᱢᱮᱱᱠᱷᱟᱱ ᱵᱟᱭ ᱚᱱᱠᱟ ᱞᱮᱫᱟ᱾ ᱛᱤᱱᱟᱹᱜ ᱫᱟᱭᱟ ᱫᱩᱞᱟᱹᱲᱤᱡ ᱯᱨᱚᱵᱷᱩ ᱠᱟᱱ ᱛᱟᱵᱚᱱᱟᱭ ᱟᱵᱚᱨᱮᱱ ᱤᱥᱚᱨ ᱵᱟᱵᱟ ᱫᱚ᱾ ᱚᱱᱟ ᱤᱭᱟᱹᱛᱮ ᱢᱮᱛᱟᱫ ᱠᱚᱣᱟ, ᱢᱮᱱ ᱠᱮᱫᱟᱭ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱲᱟᱭᱟ ᱪᱮᱫ ᱠᱚ ᱪᱤᱠᱟᱹᱭᱟ᱾" ᱞᱩᱠ ᱵᱷᱟᱜᱮ ᱥᱚᱢᱵᱟᱫ 23 ᱦᱟᱹᱴᱤᱧ ᱨᱮᱭᱟᱜ 34 ᱠᱚᱨᱮ ᱵᱚᱱ, ᱫᱚᱥᱟᱨᱟᱜ ᱮ ᱠᱚᱭᱮᱫ ᱠᱟᱱ ᱥᱮ ᱨᱚᱲᱮᱫ ᱠᱟᱱ ᱯᱨᱚᱵᱷᱩ ᱤᱥᱚᱨ ᱡᱤᱥᱩ ᱢᱟᱹᱥᱤ ᱠᱩᱨᱩᱥ ᱪᱮᱛᱟᱱ ᱨᱮ, ᱚᱱᱟ ᱫᱚ ᱱᱚᱣᱟ ᱠᱟᱱᱟ, ᱞᱩᱠ ᱵᱷᱟᱜᱮ ᱥᱚᱢᱵᱟᱫ 23 ᱦᱟᱹᱴᱤᱧ ᱨᱮᱭᱟᱜ 43 ᱠᱚᱨᱮ ᱵᱚᱱ ᱯᱟᱲᱦᱟᱜ, "ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚ ᱯᱟᱨᱟᱫᱟᱭᱤᱥ ᱨᱮᱢ ᱤᱧ ᱛᱩᱞᱩᱡᱚᱜᱼᱟ᱾ ᱛᱤᱦᱤᱧ ᱜᱮ ᱯᱟᱨᱟᱫᱟᱭᱤᱥ ᱨᱮᱢ ᱤᱧ ᱛᱩᱞᱩᱡᱚᱜᱼᱟ᱾" ᱚᱱᱟ ᱫᱚ ᱰᱟᱹᱠᱩᱭ ᱢᱮᱛᱟᱭ ᱠᱟᱱᱟ᱾ ᱚᱠᱚᱭ ᱰᱟᱹᱠᱩ ᱫᱚ ᱞᱩᱴ ᱠᱟᱸᱰ ᱟᱠᱟᱫ ᱛᱟᱦᱮᱸ ᱠᱟᱱ ᱠᱚ, ᱩᱱ ᱦᱤᱞᱳᱜ ᱩᱱᱠᱤᱱ ᱦᱚᱸᱠᱤᱱ ᱚᱱᱟ ᱥᱟᱹᱡᱟᱹᱭ ᱠᱤᱱ ᱧᱟᱢ ᱠᱮᱫᱟ᱾ ᱟᱨ ᱡᱤᱥᱩ ᱢᱟᱹᱥᱤ ᱠᱚᱭᱮ ᱥᱮᱫ ᱨᱮ ᱢᱤᱫᱴᱮᱡ ᱟᱨ ᱮᱛᱚᱢ ᱥᱮᱫ ᱨᱮ ᱢᱤᱫᱴᱮᱡ᱾ ᱟᱨ ᱩᱱ ᱨᱮ ᱢᱤᱫᱴᱮᱡ ᱰᱟᱹᱠᱩᱭ ᱢᱮᱱ ᱠᱮᱫᱟ, "ᱮ ᱯᱨᱚᱵᱷᱩ," ᱵᱚᱞᱮ ᱚᱸᱰᱮ ᱢᱤᱫᱴᱮᱡ ᱫᱚ ᱱᱤᱥᱲᱟᱹᱣᱤᱡ ᱢᱤᱫᱴᱮᱡ ᱫᱚ ᱢᱮᱱ ᱠᱮᱫᱟ, ᱱᱤᱥᱲᱟᱹᱣᱤᱡ ᱢᱮᱱ ᱠᱮᱫᱟ, "ᱟᱢ ᱫᱚ ᱤᱥᱚᱨ ᱦᱩᱭ ᱠᱟᱛᱮ ᱨᱮᱦᱚᱸ ᱟᱢ ᱫᱚ ᱱᱩᱱᱟᱹᱜ ᱢᱟᱨᱟᱝ ᱥᱟᱢᱴᱟᱣ ᱨᱮ ᱥᱟᱥᱮᱛ ᱨᱮ ᱢᱮᱱᱟᱢᱟ᱾ ᱟᱢ ᱫᱚ ᱠᱚᱭ ᱢᱮ ᱡᱮᱢᱚᱱ ᱱᱚᱣᱟ ᱥᱟᱢᱴᱟᱣ ᱠᱷᱚᱱ ᱵᱟᱧᱪᱟᱣ ᱫᱟᱲᱮᱭᱟᱵᱚ᱾" ᱚᱱᱠᱟ ᱦᱚᱸᱭ ᱢᱤᱫᱴᱮᱡ ᱱᱤᱥᱲᱟᱹᱣ ᱥᱮᱞᱮᱫ ᱛᱮ ᱢᱮᱢᱮᱱ ᱠᱟᱱ ᱛᱟᱦᱮᱸ ᱠᱟᱱᱟ᱾ ᱢᱮᱱᱠᱷᱟᱱ ᱢᱤᱫᱴᱮᱡ ᱫᱚ ᱢᱮᱱᱫᱟ, "ᱟᱢ ᱟᱨ ᱤᱧ ᱢᱟ ᱦᱟᱹᱠᱤᱠᱚᱛ ᱟᱞᱟᱝ ᱢᱟ ᱵᱟᱹᱲᱤᱡ ᱞᱟᱝ ᱠᱟᱹᱢᱤ ᱠᱟᱫ ᱛᱮ ᱠᱩᱲᱟᱹᱭ ᱞᱟᱝ ᱧᱟᱢᱮᱫ ᱠᱟᱱ, ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱚᱠᱚᱭ ᱱᱚᱰᱮ ᱟᱞᱟᱝ ᱥᱟᱶᱛᱮ ᱠᱨᱩᱥ ᱟᱠᱟᱱ ᱩᱱᱤ ᱫᱚ ᱪᱮᱫ ᱦᱚᱸ ᱵᱟᱭ ᱫᱳᱥ ᱠᱟᱫᱟ᱾" ᱟᱫᱚᱭ ᱢᱮᱱ ᱠᱮᱫ, ᱢᱮᱛᱟᱭ ᱠᱟᱱᱟ, "ᱮ ᱯᱨᱚᱵᱷᱩ, ᱟᱢ ᱯᱟᱨᱟᱫᱟᱭᱤᱥ ᱨᱮᱢ ᱥᱮᱱᱚᱜ ᱨᱮ ᱤᱧ ᱦᱚᱸ ᱫᱤᱥᱟᱹᱧ ᱢᱮ ᱵᱟᱲᱮ᱾" ᱟᱫᱚᱭ ᱢᱮᱛᱟᱭ ᱠᱟᱱᱟ, "ᱛᱤᱦᱤᱧ ᱜᱮ ᱟᱢ ᱫᱚ ᱯᱟᱨᱟᱫᱟᱭᱤᱥ ᱨᱮᱢ ᱤᱧ ᱛᱩᱞᱩᱡᱚᱜᱼᱟ᱾" ᱦᱟᱞᱮᱞᱩᱭᱟ, ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱵᱟᱰᱟᱭ ᱩᱨᱩᱢᱤ, ᱯᱨᱚᱵᱷᱩ ᱤᱥᱚᱨ ᱧᱩᱛᱩᱢ ᱛᱮ ᱠᱟᱥᱛᱟ, ᱯᱨᱚᱵᱷᱩ ᱫᱚᱭ ᱟᱡ ᱛᱩᱞᱩᱡ ᱡᱚᱲᱟᱣ ᱵᱚᱱᱟ ᱟᱨ ᱟᱭᱟᱜ ᱯᱟᱨᱟᱫᱟᱭᱤᱥ ᱨᱮ ᱟᱡ ᱛᱩᱞᱩᱡ ᱵᱚᱱᱟᱭ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱮᱱᱟᱱ ᱢᱟᱦᱟᱥᱚᱭ ᱨᱚᱲᱮᱫ ᱛᱟᱦᱮᱸ ᱠᱟᱱᱟ, ᱠᱟᱥᱛᱟ ᱛᱩᱞᱩᱡ ᱛᱮᱦᱮᱧ ᱫᱚ ᱡᱤᱭᱚᱱ ᱠᱷᱟᱸᱰᱟᱣ ᱨᱮᱭᱟᱜ ᱠᱟᱱᱟ᱾ ᱮᱱᱟᱱ ᱠᱷᱚᱱᱟᱜ ᱠᱟᱥᱛᱟ ᱨᱮᱭᱟᱜ ᱠᱟᱱᱟ, ᱯᱨᱚᱵᱷᱩ ᱛᱤᱱᱟᱹᱜ ᱮᱢ ᱥᱟᱥᱮᱛ ᱠᱟᱱᱟ ᱤᱧ ᱧᱩᱛᱩᱢ ᱛᱮ, ᱛᱤᱱᱟᱹᱜ ᱮᱢ ᱟᱢ ᱫᱚ ᱤᱧ ᱧᱩᱛᱩᱢ ᱛᱮ ᱟᱢ ᱫᱚᱢ ᱦᱟᱨᱠᱮᱛ ᱟᱠᱟᱱᱟ᱾ ᱱᱚᱣᱟ ᱟᱵᱚ ᱫᱚ ᱠᱟᱥᱛᱟᱣ ᱨᱮᱭᱟᱜ ᱠᱟᱱᱟ᱾ ᱚᱱᱟ ᱤᱭᱟᱹᱛᱮ ᱩᱱᱤ ᱠᱟᱥᱛᱟᱣ ᱮᱱᱛᱮ ᱩᱱᱤ ᱵᱩᱡᱷᱟᱹᱣ ᱠᱟᱜ ᱢᱮ, ᱱᱩᱢᱟᱹᱱ ᱟᱹᱪᱩᱨ ᱨᱮᱭᱟᱜ ᱚᱠᱛᱮ ᱫᱚ ᱫᱷᱟᱹᱨᱛᱤ ᱨᱮ ᱛᱟᱦᱮᱸ ᱠᱟᱱ ᱨᱮ ᱵᱟᱭ ᱟᱹᱛᱤ ᱧᱟᱢ ᱞᱮᱫᱟ᱾ ᱠᱩᱨᱩᱥ ᱪᱮᱛᱟᱱ ᱨᱮ ᱩᱱᱤ ᱫᱚ, ᱢᱮᱛᱟᱜ ᱢᱮ, ᱟᱹᱛᱤ ᱧᱟᱢ ᱠᱮᱫᱟ᱾ ᱱᱚᱣᱟ ᱦᱚᱸ ᱠᱟᱛᱷᱟ ᱠᱟᱱᱟ, ᱦᱚᱲᱢᱚ ᱛᱮ ᱩᱱᱤ ᱫᱚ ᱯᱟᱨᱫᱮᱥ ᱨᱮ ᱵᱟᱭ ᱟᱡ ᱛᱩᱞᱩᱡ ᱠᱟᱱᱟ᱾ ᱦᱟᱞᱮᱞᱩᱭᱟ᱾ ᱦᱚᱲᱢᱚ ᱛᱮ ᱪᱟᱞᱟᱣ ᱠᱟᱱᱟ ᱵᱟᱝ, ᱟᱛᱢᱟ ᱛᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚ ᱫᱚ ᱦᱚᱲᱢᱚ ᱛᱮᱫᱚ ᱤᱥᱚᱨᱟᱜ ᱨᱟᱡᱽ ᱫᱚ ᱵᱟᱵᱚᱱ ᱟᱭᱫᱟᱹᱨᱤ ᱫᱟᱲᱮᱭᱟᱜᱼᱟ᱾ ᱮᱱᱛᱮ ᱥᱚᱥᱛᱚᱨ ᱚᱞ ᱠᱟᱱᱟ, ᱡᱤᱞ ᱟᱨ ᱢᱟᱭᱟᱢ ᱫᱚ ᱤᱥᱚᱨᱟᱜ ᱨᱟᱡᱽ ᱵᱟᱹᱠᱤᱱ ᱟᱭᱫᱟᱹᱨᱤ ᱫᱟᱲᱮᱭᱟᱜᱼᱟ᱾ 1 ᱠᱚᱨᱤᱱᱛᱷᱤ 15 ᱦᱟᱹᱴᱤᱧ ᱨᱮᱭᱟᱜ ᱟᱨ 50 ᱠᱟᱹᱨᱤ ᱵᱚᱱ ᱯᱟᱲᱦᱟᱣ ᱫᱟ, ᱡᱤᱞ ᱟᱨ ᱢᱟᱭᱟᱢ ᱫᱚ ᱤᱥᱚᱨᱟᱜ ᱨᱟᱡᱽ ᱵᱟᱹᱠᱤᱱ ᱟᱭᱫᱟᱹᱨᱤ ᱫᱟᱲᱮᱭᱟᱜᱼᱟ᱾ ᱢᱤᱫ ᱡᱚᱠᱷᱚᱱ ᱟᱛᱢᱟ ᱜᱮ, ᱡᱤᱣᱤ ᱜᱮ, ᱟᱨ ᱚᱱᱟ ᱡᱤᱣᱤ ᱜᱮ ᱯᱨᱚᱵᱷᱩ ᱛᱩᱞᱩᱡ ᱟᱭᱫᱟᱹᱨᱤ ᱫᱟᱲᱮᱭᱟᱜᱼᱟ᱾ ᱚᱱᱟ ᱤᱭᱟᱹ ᱛᱮᱜᱮ ᱱᱚᱰᱮ ᱢᱮᱱ ᱠᱟᱱᱟ, ᱥᱟᱹᱨᱤ ᱜᱮ ᱜᱚᱜ ᱟᱫᱮᱭᱟᱭ, ᱠᱟᱥᱛᱟᱣᱮᱱ ᱤᱭᱟᱹᱛᱮ ᱜᱚᱜ ᱟᱫᱮᱭᱟᱭ᱾ ᱛᱤᱦᱤᱧ ᱜᱮ ᱟᱢ ᱫᱚ ᱯᱟᱨᱟᱫᱮᱥ ᱨᱮ ᱤᱧ ᱛᱩᱞᱩᱡᱚᱜᱼᱟ, ᱯᱟᱨᱟᱰᱟᱭᱤᱥ ᱨᱮ ᱤᱧ ᱛᱩᱞᱩᱡᱚᱜᱼᱟ᱾ ᱟᱨ ᱚᱱᱟ ᱫᱚᱵᱚᱱ ᱧᱮᱞᱮᱫ ᱠᱟᱱᱟ, ᱧᱟᱢᱮᱫ ᱠᱟᱱᱟ ᱡᱚᱦᱚᱱ ᱵᱷᱟᱹᱜᱤ ᱥᱚᱢᱵᱟᱫ ᱨᱮᱭᱟᱜ 19 ᱦᱟᱹᱴᱤᱧ ᱨᱮᱭᱟᱜ 26 ᱠᱷᱚᱱ 27 ᱫᱷᱟᱹᱨᱤᱡ ᱵᱚᱱ ᱯᱟᱲᱦᱟᱣ ᱫᱟᱲᱮᱭᱟᱜ ᱠᱟᱱᱟ ᱵᱟᱱᱟᱨ ᱠᱟᱹᱞᱤ ᱨᱮ᱾ ᱟᱨ ᱚᱱᱟ ᱵᱟᱱᱟᱨ ᱠᱟᱛᱷᱟ ᱚᱸᱰᱮ ᱚᱞ ᱢᱮᱱᱟᱜᱼᱟ᱾ ᱱᱚᱰᱮ ᱚᱞ ᱠᱟᱱᱟ, "ᱮ ᱜᱚ, ᱧᱮᱞ ᱢᱮ, ᱱᱩᱭ ᱛᱟᱢ ᱦᱚᱯᱚᱱ ᱢᱮ, ᱧᱮᱞ ᱢᱮ, ᱱᱩᱭ ᱛᱟᱢ ᱮᱸᱜᱟᱢ᱾" ᱚᱸᱰᱮ ᱡᱤᱥᱩ ᱢᱟᱹᱥᱤ ᱨᱮᱱ ᱪᱮᱞᱟ, ᱫᱩᱞᱟᱹᱲᱤᱭᱟᱹ ᱪᱮᱞᱟ ᱡᱚᱦᱚᱱ ᱟᱨ ᱮᱸᱜᱟᱛ ᱛᱮᱫ ᱢᱟᱹᱨᱤᱭᱟᱢ ᱛᱟᱹᱠᱤᱱ ᱠᱤᱱ ᱛᱤᱸᱜᱩ ᱟᱠᱟᱱ ᱛᱟᱦᱮᱸ ᱠᱟᱱᱟ᱾ ᱩᱱ ᱚᱠᱛᱚ ᱨᱮ ᱢᱮᱛᱟᱣᱟᱭ ᱠᱟᱱᱟᱭ, "ᱮ ᱜᱚ, ᱱᱩᱭ ᱛᱟᱢ ᱦᱚᱯᱚᱱ ᱢᱮ᱾" ᱟᱨ ᱩᱱᱤ ᱡᱚᱦᱚᱱ, ᱡᱤᱥᱩ ᱢᱟᱹᱥᱤ ᱨᱮᱱ ᱟᱡᱨᱮᱱ ᱪᱮᱞᱟ, ᱩᱱᱤ ᱢᱮᱛᱟᱭ ᱠᱟᱱᱟ, "ᱮ, ᱱᱩᱭ ᱛᱟᱢ ᱟᱢᱨᱮᱱ ᱮᱸᱜᱟᱢ᱾" ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱰᱮ ᱵᱚᱱ ᱧᱮᱞᱮᱫ ᱠᱟᱱᱟ ᱜᱚᱜᱚ ᱵᱟᱵᱟ ᱨᱮᱭᱟᱜ ᱢᱟᱯᱟᱱᱚᱜ᱾ ᱱᱚᱰᱮ ᱪᱮᱫ ᱞᱮᱠᱟ ᱜᱚᱜᱚ ᱵᱟᱵᱟ ᱟᱯᱟᱥᱩᱞ ᱠᱚ ᱨᱮᱭᱟᱜ ᱢᱟᱯᱟᱱᱚᱜ ᱨᱮᱭᱟᱜ ᱢᱮᱱᱟᱜᱼᱟ, ᱡᱤᱥᱩ ᱢᱟᱹᱥᱤ ᱫᱚ ᱚᱱᱟᱭ ᱯᱩᱨᱟᱹᱣ ᱠᱮᱫᱟ᱾ ᱟᱡᱨᱮᱱ ᱮᱸᱜᱟᱛ ᱜᱚᱜᱚ ᱚᱠᱚᱭᱮ ᱨᱟᱨᱟᱜ ᱠᱟᱱ, ᱚᱸᱰᱮ ᱧᱮᱞᱮ ᱠᱟᱱᱟ, ᱦᱟᱨᱠᱷᱤᱛᱚᱜ ᱠᱟᱱᱟᱭ, ᱢᱮᱱᱠᱷᱟᱱ ᱢᱟᱱᱚᱛ ᱠᱮᱫᱮᱭᱟ ᱟᱨᱮ ᱢᱮᱛᱟᱭ ᱠᱟᱱᱟ, "ᱱᱩᱭ ᱛᱟᱢ ᱮᱸᱜᱟᱢ᱾" ᱫᱩᱞᱟᱹᱲᱤᱭᱟᱹ ᱠᱚ, ᱟᱵᱚᱨᱮᱱ ᱜᱚᱜᱚ ᱵᱟᱵᱟ ᱟᱵᱚ ᱢᱟᱱᱚᱛ ᱠᱚ ᱟᱹᱰᱤ ᱡᱟᱹᱨᱩᱲ ᱠᱟᱱ ᱜᱮᱭᱟ᱾ ᱡᱚᱠᱷᱚᱱ ᱟᱡ ᱩᱱᱟᱹᱜ ᱦᱟᱨᱠᱷᱤᱛ ᱨᱮ ᱢᱮᱱᱟᱭ ᱨᱮᱦᱚᱸ, ᱟᱡ ᱜᱚᱜᱚ ᱨᱮᱭᱟᱜ ᱫᱤᱥᱟᱹ ᱢᱮᱱᱟᱜ ᱛᱟᱭᱟ᱾ ᱟᱡ ᱜᱚᱜᱚ ᱛᱤᱱᱟᱹᱜ ᱫᱩᱠᱩᱜ ᱠᱟᱱᱟ, ᱚᱱᱟᱜᱮ ᱵᱟᱹᱲᱛᱤ ᱟᱹᱰᱤ ᱢᱟᱨᱟᱝ ᱫᱩᱠ ᱢᱮᱛᱟᱜ ᱢᱮ, ᱩᱱᱤ ᱦᱚᱸᱭ ᱟᱹᱭᱠᱟᱹᱣᱮᱫ ᱠᱟᱱ ᱢᱮᱱᱛᱮ ᱵᱩᱡᱷᱟᱹᱣ ᱠᱟᱱᱟ, ᱛᱮ ᱡᱤᱢᱟᱹ ᱠᱟᱭ ᱠᱟᱱᱟ, ᱩᱱᱤᱭᱟᱜ ᱫᱩᱠ ᱨᱮ ᱜᱚᱲᱚᱣᱟᱭ ᱢᱮ᱾ ᱮᱸᱜᱟᱛ ᱛᱮᱫ ᱨᱮᱭᱟᱜ ᱫᱩᱠ ᱞᱟᱹᱜᱤᱫ ᱛᱮ ᱟᱡᱨᱮᱱ ᱪᱮᱞᱟ ᱡᱤᱥᱩ ᱢᱟᱹᱥᱤ ᱫᱚᱭ ᱡᱤᱢᱟᱹᱣᱟᱭ ᱠᱟᱱᱟ, "ᱮ, ᱱᱩᱭ ᱛᱟᱢ ᱮᱸᱜᱟᱢ᱾" ᱜᱚᱜᱚ ᱠᱟᱱᱟᱭ, ᱜᱚᱜᱚ ᱠᱟᱱᱟᱭ, ᱢᱟᱱᱚᱛᱮ ᱢᱮ᱾ ᱟᱨ ᱱᱩᱭ ᱫᱚ ᱤᱧ ᱵᱟᱹᱱᱩᱧᱟ, ᱩᱱᱤ ᱫᱚ ᱟᱯᱟᱥᱩᱞᱤ ᱞᱮᱠᱟ, ᱢᱮᱱᱠᱷᱟᱱ ᱟᱢ ᱥᱚᱸᱜᱮ ᱨᱮ ᱢᱮᱱᱟᱢᱟ, ᱟᱢ ᱱᱩᱭ ᱢᱟᱱᱚᱛᱮ ᱢᱮ᱾ ᱫᱩᱞᱟᱹᱲᱤᱭᱟᱹ ᱠᱚ, ᱛᱮᱦᱮᱧ ᱟᱵᱚᱨᱮᱱ ᱜᱚᱜᱚ ᱵᱟᱵᱟ ᱱᱚᱣᱟ ᱞᱮᱠᱟ ᱢᱟᱱᱚᱛ ᱠᱚ ᱟᱹᱰᱤ ᱡᱟᱹᱨᱩᱲ ᱠᱟᱱᱟ᱾ ᱥᱟᱶ ᱥᱚᱸᱜᱮ ᱛᱮ ᱢᱮᱛᱟᱭ ᱠᱟᱱᱟ, "ᱱᱩᱭ ᱛᱟᱢ ᱮᱸᱜᱟᱢ ᱟᱨ ᱱᱩᱭ ᱛᱟᱢ, ᱢᱮᱛᱟᱜ ᱢᱮ, ᱱᱩᱭ ᱛᱟᱢ ᱦᱚᱯᱚᱱ ᱢᱮ᱾" ᱫᱩᱞᱟᱹᱲᱤᱭᱟᱹ ᱠᱚ, ᱢᱤᱫ ᱦᱚᱲᱟᱜ ᱠᱟᱹᱢᱤ ᱫᱚ ᱵᱟᱝ ᱠᱟᱱᱟ, ᱮᱸᱜᱟᱛ ᱛᱮᱫ ᱦᱚᱸ ᱠᱟᱹᱢᱤ ᱠᱟᱱᱟ᱾ ᱦᱚᱯᱚᱱ ᱞᱮᱠᱟ ᱩᱱᱤ ᱢᱟᱱᱚᱛᱮ, ᱦᱚᱯᱚᱱ ᱞᱮᱠᱟ ᱩᱱᱤ ᱴᱷᱮᱱ ᱛᱟᱵᱮ, ᱦᱚᱯᱚᱱ ᱞᱮᱠᱟ ᱩᱱᱤᱭᱟᱜ ᱠᱟᱛᱷᱟ ᱠᱚ ᱵᱟᱛᱟᱣ ᱟᱸᱡᱚᱢ ᱛᱟᱭ, ᱥᱮ ᱵᱟᱝ? ᱠᱟᱱᱟ ᱥᱮ ᱵᱟᱝ? ᱡᱩᱫᱤ ᱢᱟᱱ ᱞᱮ ᱡᱮ ᱵᱟᱭ ᱟᱸᱡᱚᱢ ᱛᱟᱭ ᱠᱷᱟᱡ, ᱟᱯᱟᱥᱩᱞᱤᱭᱟᱭ ᱪᱤᱠᱟᱛᱮ? ᱩᱱᱤ ᱫᱚ ᱠᱟᱹᱢᱤ ᱠᱚᱭ ᱵᱩᱡᱽ ᱵᱟᱛᱟᱞᱟᱭ ᱪᱤᱠᱟᱛᱮ? ᱥᱚᱸᱜᱮ ᱛᱮ ᱩᱱᱤ ᱫᱩᱠ ᱨᱮ ᱥᱮᱞᱮᱫᱚᱜᱼᱟᱭ ᱪᱤᱠᱟᱛᱮ? ᱚᱱᱟᱛᱮ ᱵᱟᱱᱟᱨ ᱦᱚᱲ ᱜᱮ, ᱩᱱᱠᱤᱱ ᱫᱚ ᱵᱟᱱᱟᱨ ᱦᱚᱲ ᱛᱮ ᱡᱤᱢᱟᱹ ᱠᱟᱜ ᱠᱤᱱᱟ᱾ ᱮᱸᱜᱟᱛᱮ ᱡᱤᱢᱟᱹᱭ ᱠᱟᱱᱟ ᱩᱱᱤ ᱪᱮᱞᱟ ᱪᱮᱛᱟᱱ ᱨᱮ, ᱟᱨ ᱪᱮᱞᱟᱭ ᱡᱤᱢᱟᱹᱭ ᱠᱟᱱᱟ ᱮᱸᱜᱟᱛ ᱛᱮ ᱪᱮᱛᱟᱱ ᱨᱮ᱾ ᱟᱵᱚ ᱫᱚ ᱱᱚᱣᱟ ᱵᱚᱱ ᱧᱮᱞ ᱠᱟᱜ ᱛᱮᱥᱟᱨᱟ᱾ ᱟᱨ ᱚᱱᱟ ᱫᱚᱵᱚᱱ ᱧᱟᱢᱮᱫ ᱠᱟᱱᱟ ᱯᱩᱱᱟᱜ ᱨᱮ, ᱢᱮᱛᱟᱜ ᱢᱮ, ᱟᱨ ᱚᱱᱟ ᱫᱚᱵᱚᱱ ᱧᱟᱢᱮᱫ ᱠᱟᱱᱟ ᱯᱩᱱᱟᱜ ᱫᱚ, ᱟᱨ ᱚᱱᱟ ᱫᱚ ᱢᱟᱨᱠ ᱵᱷᱟᱜᱮ ᱥᱚᱢᱵᱟᱫ ᱨᱮᱭᱟᱜ ᱟᱨ 15 ᱚᱫᱷᱭᱟᱭ ᱨᱮᱭᱟᱜ 34 ᱠᱟᱹᱞᱤ ᱨᱮ ᱚᱞ ᱠᱟᱱᱟ, ᱟᱨ ᱢᱟᱛᱷᱟᱭ ᱵᱷᱟᱜᱮ ᱥᱚᱢᱵᱟᱫ ᱚᱱᱟ ᱨᱮᱭᱟᱜ 27 ᱦᱟᱹᱴᱤᱧ ᱨᱮᱭᱟᱜ 46 ᱠᱟᱹᱞᱤ ᱨᱮ᱾ ᱟᱵᱚ ᱵᱟᱱᱟᱨ ᱠᱟᱹᱞᱤ ᱨᱮᱜᱮ ᱢᱤᱫ ᱠᱟᱛᱷᱟ ᱜᱮ ᱚᱞ ᱟᱠᱟᱱᱟ᱾ ᱱᱚᱰᱮ ᱚᱞ ᱟᱠᱟᱱᱟ, "ᱮᱞᱳᱭ, ᱮᱞᱳᱭ, ᱞᱟᱢᱟ ᱥᱟᱵᱟᱠᱛᱟᱱᱤ?" ᱚᱱᱟ ᱨᱮᱭᱟᱜ ᱛᱚᱨᱡᱚᱢᱟ ᱛᱮ, ᱟᱨ "ᱮ ᱤᱧ ᱨᱮᱱ ᱤᱥᱚᱨ, ᱮ ᱤᱧ ᱨᱮᱱ ᱤᱥᱚᱨ, ᱪᱮᱫᱟᱜ ᱮᱢ ᱵᱟᱹᱜᱤ ᱜᱤᱰᱤ ᱟᱹᱫᱤᱧᱟ? ᱮ ᱤᱧ ᱨᱮᱱ ᱤᱥᱚᱨ, ᱮ ᱤᱧ ᱨᱮᱱ ᱤᱥᱚᱨ, ᱪᱮᱫᱟᱜ ᱮᱢ ᱵᱟᱹᱜᱤ ᱜᱤᱰᱤ ᱟᱹᱫᱤᱧᱟ?" ᱦᱟᱞᱮᱞᱩᱭᱟ, ᱦᱟᱞᱮᱞᱩᱭᱟ᱾ ᱪᱮᱫᱟᱜ ᱱᱚᱣᱟ ᱚᱠᱛᱚ ᱨᱮ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱨᱚᱲᱮᱫ ᱠᱟᱱᱟ, "ᱮ ᱤᱧ ᱨᱮᱱ ᱤᱥᱚᱨ, ᱮ ᱤᱧ ᱨᱮᱱ ᱤᱥᱚᱨ, ᱪᱮᱫᱟᱜ ᱮᱢ ᱵᱟᱹᱜᱤ ᱜᱤᱰᱤ ᱟᱹᱫᱤᱧᱟ?" ᱪᱮᱫᱟᱜ ᱩᱱ ᱚᱠᱛᱚ ᱨᱮᱫᱚ ᱡᱚᱛᱚ ᱫᱷᱟᱹᱨᱛᱤ ᱨᱮᱱ ᱢᱟᱱᱣᱟ ᱠᱚᱣᱟᱜ ᱠᱟᱹᱭ, ᱡᱚᱛᱚ ᱫᱷᱟᱹᱨᱛᱤ ᱨᱮᱱ ᱢᱟᱱᱣᱟ ᱠᱚᱣᱟᱜ ᱠᱟᱹᱭ ᱩᱱᱨᱮ ᱜᱚᱜ ᱨᱟᱠᱟᱵ ᱠᱟᱜᱼᱟ, ᱩᱱᱨᱮ ᱡᱚᱛᱚ ᱛᱟᱭᱚᱢ ᱨᱮ ᱯᱟᱲᱟᱣ ᱠᱟᱱᱟ᱾ ᱚᱱᱮ ᱟᱵᱚ ᱵᱚᱱ ᱯᱟᱲᱦᱟᱣᱮᱫ ᱠᱟᱱ ᱞᱮᱠᱟ, ᱡᱮᱥᱟᱭ ᱱᱟᱵᱤ ᱯᱩᱛᱷᱤ ᱨᱮᱭᱟᱜ 53 ᱦᱟᱹᱴᱤᱧ ᱨᱮᱭᱟᱜ 5 ᱠᱟᱹᱞᱤ ᱨᱮ ᱟᱵᱚᱱᱟᱜ ᱠᱟᱹᱭ ᱠᱚᱜᱮ ᱞᱟᱫᱮᱭᱮᱱᱟ᱾ ᱟᱨ ᱟᱵᱚᱣᱟᱜ ᱜᱷᱟᱹᱴ ᱠᱚ ᱤᱭᱟᱹ ᱛᱮᱜᱮ ᱛᱟᱞᱜᱟ ᱛᱚ ᱮᱱᱟ, ᱥᱟᱹᱡᱟᱹᱭ ᱫᱚ ᱩᱱᱤ ᱨᱮᱜᱮ ᱯᱟᱲᱟᱣ ᱮᱱᱟ᱾ ᱚᱱᱮ ᱚᱱᱟ ᱤᱭᱟᱹ ᱛᱮᱵᱚᱱ ᱱᱤᱨᱩᱜᱤᱭᱮᱱ, ᱱᱤᱨᱩᱜᱤᱭᱮᱱ, ᱭᱟᱱᱤ ᱠᱤ ᱵᱩᱜᱤᱭᱮᱱ᱾ ᱟᱫᱚ ᱚᱸᱰᱮ ᱵᱚᱱ ᱯᱟᱲᱦᱟᱣᱮᱫ ᱠᱟᱱᱟ᱾ ᱛᱚᱵᱮ ᱱᱚᱰᱮ ᱚᱱᱟ ᱠᱟᱛᱷᱟ ᱯᱩᱨᱟᱹᱣ ᱠᱟᱱᱟ, ᱡᱚᱛᱚ ᱠᱟᱹᱭ ᱫᱚ ᱩᱱᱤᱭ ᱜᱚᱜ ᱨᱟᱠᱟᱵ ᱠᱮᱫᱟ᱾ ᱛᱤᱨᱮ ᱠᱟᱹᱭᱮ ᱜᱚᱜ ᱠᱮᱫ ᱠᱷᱟᱡ, ᱩᱱ ᱡᱚᱠᱷᱟᱡ ᱫᱚ ᱜᱚᱴᱟ ᱫᱷᱟᱹᱨᱛᱤ ᱨᱮᱱ ᱦᱚᱲ ᱠᱚᱣᱟᱜ ᱠᱟᱹᱭ ᱫᱚ ᱟᱹᱰᱤ ᱦᱟᱢᱟᱞ ᱯᱟᱲᱟᱣ ᱮᱱᱟ᱾ ᱚᱱᱟ ᱛᱮᱜᱮ ᱮᱞᱳᱭ, ᱮᱞᱳᱭ, ᱞᱟᱢᱟ ᱥᱟᱵᱟᱠᱛᱟᱱᱤ, ᱮ ᱤᱧ ᱨᱮᱱ ᱤᱥᱚᱨ, ᱪᱮᱫᱟᱜ ᱮᱢ ᱵᱟᱹᱜᱤ? ᱚᱱᱠᱟ ᱤᱥᱚᱨ ᱫᱚ ᱡᱤᱥᱩ ᱢᱟᱹᱥᱤ ᱴᱷᱮᱱ ᱠᱷᱚᱱᱮ ᱥᱟᱦᱟᱲᱮ᱾ ᱭᱟᱱᱤ ᱠᱤ ᱚᱱᱟ ᱨᱮᱭᱟᱜ ᱢᱟᱭᱱᱮ ᱱᱚᱣᱟ ᱠᱟᱱᱟ, ᱠᱟᱹᱭ ᱤᱭᱟᱹᱛᱮ ᱤᱥᱚᱨ ᱫᱚ, ᱠᱟᱹᱭ ᱤᱭᱟᱹᱛᱮ ᱩᱱᱤ ᱫᱚᱭ ᱥᱟᱦᱟᱲᱮᱱᱟ ᱤᱥᱚᱨ ᱫᱚ᱾ ᱚᱱᱟᱛᱮ ᱡᱤᱥᱩ ᱢᱟᱹᱥᱤ ᱫᱚ ᱤᱥᱚᱨᱮ ᱛᱟᱦᱮᱸ ᱠᱟᱱᱟ, 100% ᱫᱚ ᱢᱟᱱᱣᱟᱭ ᱛᱟᱦᱮᱸ ᱠᱟᱱᱟ᱾ ᱛᱤᱱᱨᱮ ᱩᱱᱤ ᱫᱚ ᱚᱱᱟ ᱠᱟᱹᱭᱮ ᱜᱚᱜ ᱠᱮᱫᱟ ᱟᱨ ᱮᱥᱠᱟᱨ ᱮᱱᱟᱭ, ᱚᱱᱠᱟ ᱢᱟᱱᱣᱟ ᱦᱚᱲᱢᱚ ᱛᱮ ᱢᱮᱱᱫᱟ, "ᱮ ᱤᱧ ᱨᱮᱱ ᱤᱥᱚᱨ, ᱮ ᱤᱧ ᱨᱮᱱ ᱤᱥᱚᱨ, ᱪᱮᱫᱟᱜ ᱮᱢ ᱵᱟᱹᱜᱤ ᱟᱹᱫᱤᱧᱟ?" ᱛᱚᱵᱮ ᱱᱚᱣᱟ ᱵᱚᱱ ᱧᱮᱞᱮᱫ ᱠᱟᱱ ᱛᱟᱦᱮᱱᱟ ᱯᱩᱱᱟᱜ ᱠᱟᱛᱷᱟ ᱨᱮ᱾ ᱢᱚᱬᱮᱭᱟᱜ ᱠᱟᱛᱷᱟ ᱵᱚᱱ ᱧᱮᱞ ᱮᱫᱟ, ᱥᱮᱨᱮᱧ ᱨᱮᱵᱚᱱ ᱥᱮᱨᱮᱧ ᱠᱟᱫᱟ, ᱚᱱᱟ ᱫᱚ ᱠᱟᱱᱟ ᱡᱚᱦᱚᱱ ᱵᱷᱟᱜᱮ ᱥᱚᱢᱵᱟᱫ 19 ᱦᱟᱹᱴᱤᱧ ᱨᱮᱭᱟᱜ 28 ᱠᱟᱹᱞᱤ ᱨᱮ, "ᱛᱮᱛᱟᱝ ᱤᱫᱤᱧᱟᱭ, ᱦᱟᱞᱮᱞᱩᱭᱟ᱾ ᱛᱮᱛᱟᱝ ᱤᱫᱤᱧᱟ᱾ ᱪᱮᱫ ᱨᱮᱭᱟᱜ ᱛᱮᱛᱟᱝ? ᱫᱟᱜ ᱨᱮᱭᱟᱜ ᱛᱮᱛᱟᱝ ᱫᱚ ᱵᱟᱝ᱾ ᱟᱢᱟᱜ ᱠᱟᱹᱭ ᱠᱷᱚᱡ ᱢᱚᱱᱮ ᱟᱹᱪᱩᱨᱚᱜ ᱨᱮᱭᱟᱜ ᱛᱮᱛᱟᱝ ᱮ ᱠᱷᱚᱡᱽ ᱠᱟᱱᱟ᱾ ᱢᱚᱱ ᱟᱹᱪᱩᱨ ᱢᱮ, ᱛᱚᱵᱮ ᱩᱱᱤᱭᱟᱜ ᱛᱮᱛᱟᱝ ᱢᱟᱨᱟᱜᱼᱟ᱾ ᱟᱵᱚ ᱫᱚᱵᱚᱱ ᱠᱟᱹᱭ ᱨᱮᱵᱚᱱ ᱡᱚᱵᱮ ᱠᱟᱱᱟ, ᱞᱚᱥᱠᱚ ᱵᱚᱰᱚᱨ ᱫᱟᱜ ᱨᱮᱵᱚᱱ ᱯᱟᱭᱨᱟ ᱵᱟᱲᱟᱭ ᱠᱟᱱᱟ᱾ ᱟᱵᱚ ᱫᱚᱵᱚᱱ ᱠᱟᱹᱭ ᱟᱠᱟᱜᱼᱟ᱾ ᱠᱟᱹᱭᱮᱫ ᱠᱟᱱ ᱤᱭᱟᱹᱛᱮ ᱤᱥᱚᱨ ᱫᱚ ᱴᱟᱺᱰᱮ ᱵᱷᱟᱵᱽᱱᱟ ᱠᱟᱱᱟ, ᱛᱮᱛᱟᱝ ᱤᱫᱤ ᱠᱟᱱᱟ᱾ ᱮ ᱫᱩᱞᱟᱹᱲᱤᱭᱟᱹ ᱠᱚ, ᱟᱵᱚᱣᱟᱜ ᱠᱟᱹᱭ ᱠᱚ ᱧᱩᱛᱩᱢ ᱛᱮ ᱠᱟᱥᱛᱟ ᱵᱟᱹᱲᱤᱡ ᱦᱩᱭᱩᱜ ᱠᱟᱱ ᱛᱟᱵᱚᱱᱟ᱾ ᱡᱮᱢᱚᱱ ᱡᱤᱥᱩ ᱢᱟᱹᱥᱤ ᱫᱚ ᱟᱵᱚᱣᱟᱜ ᱠᱟᱹᱭ ᱠᱚ ᱤᱠᱷᱟᱹᱭ ᱛᱟᱵᱚᱱᱟ᱾ ᱚᱱᱟ ᱤᱭᱟᱹᱛᱮ ᱩᱱᱤᱭᱟᱜ ᱛᱮᱛᱟᱝ ᱢᱟᱨᱟᱣ ᱦᱚᱪᱚ ᱞᱟᱹᱜᱤᱫ ᱢᱤᱫᱴᱮᱱ ᱠᱟᱨᱚᱱ ᱫᱚ ᱱᱚᱣᱟ ᱠᱟᱱᱟ, ᱟᱵᱚ ᱫᱚᱵᱚᱱ ᱠᱟᱥᱛᱟ, ᱢᱚᱱ ᱵᱚᱱ ᱟᱹᱪᱩᱨ᱾ ᱦᱟᱞᱮᱞᱩᱭᱟ᱾ ᱚᱱᱟ ᱤᱭᱟᱹᱛᱮ ᱱᱚᱰᱮ ᱥᱚᱥᱛᱚ ᱨᱮ ᱚᱞ ᱠᱟᱱᱟ, ᱟᱨ ᱦᱩᱭᱩᱜ ᱠᱟᱱᱟ ᱥᱟᱹᱨᱤᱭᱟᱜ ᱛᱮ ᱵᱟᱰᱟᱭ ᱩᱨᱩᱢ ᱠᱟᱛᱮ ᱟᱫᱚ ᱫᱟᱲᱮ ᱵᱟᱹᱱᱩᱜ ᱠᱚᱣᱟ᱾ ᱠᱟᱹᱭ ᱠᱚ ᱧᱩᱛᱩᱢ ᱛᱮ ᱟᱫᱚ ᱫᱟᱲᱮ ᱵᱟᱹᱱᱩᱜ ᱠᱚᱣᱟ᱾ ᱢᱤᱫ ᱫᱚᱢ ᱜᱮ ᱯᱨᱚᱵᱷᱩ ᱡᱤᱥᱩ ᱢᱟᱹᱥᱤ ᱫᱚ ᱟᱵᱚ ᱧᱩᱛᱩᱢ ᱛᱮ ᱫᱟᱲᱮ ᱠᱟᱱᱟ᱾ ᱟᱨ ᱵᱚᱱ ᱠᱟᱹᱭᱮᱫ ᱠᱟᱱ ᱠᱷᱟᱡ, ᱛᱚᱵᱮ ᱫᱚ ᱠᱟᱹᱭ ᱠᱚ ᱧᱩᱛᱩᱢ ᱛᱮ ᱟᱨ ᱠᱷᱩᱨᱤᱭᱟᱹ ᱫᱟᱲᱮ ᱫᱚ ᱵᱟᱹᱱᱩᱜ ᱠᱚᱣᱟ᱾ ᱚᱱᱟ ᱤᱭᱟᱹᱛᱮ ᱩᱱᱤ ᱥᱚᱥᱛᱚ ᱨᱮ ᱢᱮᱱᱫᱟ, ᱯᱨᱚᱵᱷᱩ ᱡᱤᱥᱩ ᱢᱟᱹᱥᱤ ᱫᱚᱭ ᱢᱮᱱᱮᱫ ᱠᱟᱱ, ᱛᱮᱛᱟᱝ ᱤᱫᱤᱧᱟ, ᱟᱢᱟᱜ ᱢᱚᱱᱮ ᱛᱮ, ᱢᱚᱱᱮ ᱟᱹᱪᱩᱨ ᱨᱮᱭᱟᱜ ᱛᱮᱛᱟᱝ ᱤᱫᱤ ᱠᱟᱱᱟ, ᱤᱧᱟᱹᱜ ᱢᱚᱱᱮ ᱟᱹᱪᱩᱨ ᱨᱮᱭᱟᱜ ᱛᱮᱛᱟᱝ ᱤᱫᱤ ᱠᱟᱱᱟ᱾ ᱟᱵᱚ ᱫᱚ ᱛᱮᱛᱟᱝ ᱤᱫᱤ ᱠᱟᱱᱛᱮ ᱟᱵᱚ ᱢᱚᱱ ᱟᱹᱪᱩᱨ ᱟᱹᱰᱤ ᱡᱟᱹᱨᱩᱲ ᱠᱟᱱ ᱛᱟᱵᱚᱱᱟ᱾ ᱡᱚᱛᱚ ᱠᱟᱹᱭ ᱠᱚ ᱵᱟᱹᱜᱤᱭᱟᱜ ᱦᱩᱭᱩᱜᱼᱟ᱾ ᱟᱵᱚᱣᱟᱜ ᱢᱚᱱ ᱨᱮ ᱢᱮᱱᱟᱜ ᱵᱟᱹᱲᱤᱡᱟᱜ ᱦᱩᱫᱤᱥ ᱠᱚ, ᱠᱟᱭ ᱠᱟᱹᱭᱛᱩᱠ ᱠᱚ, ᱦᱤᱨᱠᱷᱟᱹ ᱯᱟᱨᱠᱷᱟ ᱠᱟᱹᱢᱤ ᱠᱚ, ᱡᱚᱛᱚ ᱠᱟᱹᱢᱤ ᱠᱚ ᱵᱟᱹᱜᱤᱭᱟᱜ ᱟᱹᱱᱤᱡ ᱜᱮ ᱯᱨᱚᱵᱷᱩᱣᱟᱜ ᱛᱮᱛᱟᱝ ᱵᱚᱱ ᱢᱟᱨᱟᱣ ᱫᱟᱲᱮᱭᱟᱜᱼᱟ᱾ ᱟᱨ ᱚᱱᱠᱟ ᱞᱮᱠᱟᱛᱮ ᱵᱚᱱ ᱧᱮᱞᱮᱫ ᱠᱟᱱᱟ, ᱭᱟᱱᱤ ᱠᱤ ᱚᱱᱟ ᱫᱚᱵᱚᱱ ᱧᱟᱢᱮᱫ ᱠᱟᱱᱟ ᱡᱚᱦᱚᱱ ᱵᱷᱟᱜᱮ ᱥᱚᱢᱵᱟᱫ ᱨᱮᱭᱟᱜ 19 ᱦᱟᱹᱴᱤᱧ ᱨᱮᱭᱟᱜ ᱟᱨ 30 ᱠᱟᱹᱞᱤ ᱵᱚᱱ ᱯᱟᱲᱦᱟᱣ ᱮᱫᱟ᱾ ᱱᱚᱝᱠᱟ ᱚᱞ ᱟᱠᱟᱱᱟ, ᱯᱩᱨᱟᱹᱣ ᱠᱟᱱᱟ᱾ ᱦᱟᱞᱮᱞᱩᱭᱟ᱾ ᱯᱩᱨᱟᱹᱣ ᱠᱟᱱᱟ᱾ ᱚᱠᱟᱴᱟᱜ ᱮᱛᱚᱦᱚᱵ ᱠᱷᱚᱱ ᱚᱞ ᱠᱟᱱᱟ ᱡᱮ ᱯᱩᱨᱟᱹᱣ ᱠᱟᱱᱟ, ᱚᱱᱟᱭ ᱢᱮᱱ ᱞᱮᱫ, ᱮᱛᱚᱦᱚᱵ ᱠᱷᱚᱱᱮ ᱨᱚᱲ ᱞᱮᱫ ᱛᱟᱦᱮᱸ, ᱱᱚᱣᱟᱭ ᱢᱮᱱ ᱞᱮᱫ ᱛᱟᱦᱮᱸ ᱠᱟᱱᱟ, ᱢᱤᱫᱴᱮᱱ ᱠᱩᱸᱣᱟᱨᱤ ᱫᱷᱟᱹᱨᱛᱤ ᱦᱚᱲᱢᱚ ᱢᱤᱫᱴᱮᱱ ᱠᱚᱲᱟ ᱜᱤᱫᱽᱨᱟᱹ ᱡᱟᱱᱟᱢᱮᱭᱟ, ᱩᱱᱤ ᱧᱩᱛᱩᱢ ᱫᱚ ᱮᱢᱟᱱᱩᱭᱮᱞ ᱠᱚ ᱫᱚᱦᱚᱭ ᱛᱟᱭᱟ᱾ ᱛᱚᱨᱡᱚᱢᱟ ᱛᱮ ᱚᱱᱟ ᱫᱚ ᱟᱵᱚᱱ ᱛᱩᱞᱩᱡ ᱤᱥᱚᱨ᱾ ᱱᱚᱣᱟ ᱠᱟᱛᱷᱟ ᱟᱨᱦᱚᱸ ᱞᱟᱦᱟ ᱥᱮᱫ ᱞᱟᱹᱭ ᱤᱫᱤ ᱠᱟᱱᱟ, ᱩᱱᱤ ᱫᱚ ᱠᱟᱹᱭ ᱦᱚᱲ ᱠᱚᱣᱟᱜ ᱛᱤᱨᱮ ᱥᱩᱯᱨᱩᱫ ᱦᱚᱪᱚᱜᱼᱟ, ᱟᱨᱮ ᱜᱚᱡ ᱦᱚᱪᱚᱜᱼᱟ, ᱛᱚᱯᱟ ᱦᱚᱪᱚᱜᱼᱟ, ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱡᱤᱣᱮᱫ ᱵᱮᱨᱮᱫᱚᱜᱼᱟ᱾ ᱱᱚᱣᱟ ᱥᱟᱱᱟᱢ ᱠᱟᱛᱷᱟ ᱯᱩᱨᱟᱹᱜ ᱞᱟᱹᱜᱤᱫ ᱚᱱᱟ ᱫᱚ ᱱᱚᱰᱮ ᱜᱮ ᱯᱩᱨᱟᱹᱣ ᱠᱟᱱᱟ᱾ ᱚᱠᱟᱴᱟᱜ ᱫᱚ ᱯᱟᱹᱦᱤᱞ ᱱᱟᱵᱤ ᱠᱟᱛᱷᱟ, ᱭᱟᱱᱤ ᱠᱤ ᱜᱮᱱᱮᱥᱤᱥ ᱨᱮᱭᱟᱜ 3 ᱦᱟᱹᱴᱤᱧ ᱨᱮᱭᱟᱜ 15 ᱠᱟᱹᱞᱤ ᱨᱮ ᱚᱞ ᱠᱟᱱᱟ, ᱟᱢ ᱟᱨ ᱢᱟᱱᱣᱟ ᱛᱟᱞᱟᱨᱮ ᱚᱛ ᱵᱟᱫᱮᱧ ᱫᱚᱦᱚᱭᱟ, ᱢᱟᱱᱣᱟ ᱟᱨ ᱵᱤᱧ ᱛᱟᱞᱟᱨᱮ ᱚᱛ ᱵᱟᱫᱮᱧ ᱫᱚᱦᱚᱭᱟ᱾ ᱟᱢ ᱫᱚᱢ ᱧᱟᱢ ᱞᱮᱠᱷᱟᱡ ᱤᱰᱤ ᱜᱷᱟᱹᱞ ᱛᱟᱢᱟ, ᱟᱨ ᱟᱢᱮ ᱧᱟᱢ ᱞᱮᱠᱷᱟᱡ ᱵᱚᱦᱚᱜ ᱮ ᱜᱷᱟᱹᱞ ᱛᱟᱢᱟ᱾ ᱦᱟᱞᱮᱞᱩᱭᱟ᱾ ᱚᱱᱟ ᱜᱷᱟᱹᱞ ᱟᱨ ᱚᱱᱟ ᱨᱮᱭᱟᱜ ᱚᱠᱟᱴᱟᱜ ᱜᱚᱜ ᱟᱠᱟᱱ ᱛᱟᱦᱮᱸ ᱠᱟᱱ, ᱤᱰᱤ ᱠᱷᱟᱹᱞ ᱠᱮᱫ ᱛᱟᱭᱟᱵᱚᱱ ᱡᱚᱜᱤ ᱭᱤᱥᱩ ᱢᱟᱹᱥᱤ ᱠᱩᱨᱩᱥ ᱨᱮ ᱞᱟᱫᱮᱭᱮᱱ ᱛᱮ, ᱥᱚᱭᱛᱟᱱ ᱫᱚ ᱤᱰᱤ ᱠᱷᱟᱹᱞ ᱠᱮᱫ ᱛᱟᱭᱟ᱾ ᱟᱨ ᱩᱱᱤ ᱫᱚᱭ ᱞᱮᱵᱮᱫ ᱜᱮᱡᱮᱨ ᱠᱮᱫ ᱛᱟᱭᱟ ᱵᱚᱦᱚᱜ, ᱚᱠᱟᱴᱟᱜ ᱥᱚᱭᱛᱟᱱᱟᱜ ᱵᱚᱦᱚᱜ ᱫᱚ ᱩᱱᱤ ᱜᱮ ᱡᱤᱥᱩ ᱢᱟᱹᱥᱤ ᱫᱚᱭ ᱞᱮᱵᱮᱫ ᱜᱮᱡᱮᱨ ᱩᱛᱟᱹᱨ ᱠᱮᱫ ᱛᱟᱭᱟ᱾ ᱟᱨ ᱚᱱᱟ ᱥᱚᱥᱛᱚᱨ ᱫᱚ ᱯᱩᱨᱟᱹᱣ ᱮᱱᱟ᱾ ᱟᱨ ᱚᱱᱟ ᱤᱫᱤ ᱠᱟᱛᱮ ᱛᱮᱦᱮᱧ ᱫᱚ ᱚᱱᱟᱭ ᱢᱮᱱᱮᱫ ᱠᱟᱱᱟ, ᱥᱚᱥᱛᱚᱨ ᱫᱚ ᱯᱩᱨᱟᱹᱣ ᱠᱟᱱᱟ ᱥᱮ ᱯᱩᱨᱟᱹᱣ ᱟᱠᱟᱱᱟ, ᱱᱚᱣᱟᱭ ᱨᱚᱲ ᱠᱟᱱᱟ ᱡᱤᱥᱩ ᱢᱟᱹᱥᱤ᱾ ᱤᱱᱟᱹ ᱠᱟᱛᱮ 7ᱟᱜ ᱨᱮ ᱡᱤᱥᱩ ᱢᱟᱹᱥᱤ ᱢᱮᱱ ᱠᱟᱫᱟ, ᱟᱵᱚ ᱵᱚᱱ ᱵᱟᱲᱟᱭ ᱜᱮᱭᱟ ᱱᱚᱣᱟ ᱫᱚ ᱢᱩᱪᱟᱹᱫ ᱠᱚᱭᱡᱚᱝ ᱨᱮ ᱟᱭᱟᱜ ᱟᱛᱢᱟᱭ ᱡᱤᱢᱟᱹᱭᱮᱫ ᱠᱟᱱᱟ, "ᱮ ᱟᱹᱯᱩᱧ, ᱟᱢᱟᱜ ᱛᱤᱨᱮ ᱤᱧᱟᱜ ᱡᱤᱣᱤᱧ ᱡᱤᱢᱟᱹᱭᱮᱫ ᱠᱟᱱᱟ᱾" ᱦᱟᱞᱮᱞᱩᱭᱟ, ᱦᱟᱞᱮᱞᱩᱭᱟ᱾ ᱟᱢᱟᱜ ᱛᱤᱨᱮ ᱤᱧᱟᱜ ᱡᱤᱣᱤᱧ ᱡᱤᱢᱟᱹᱭᱮᱫ ᱠᱟᱱᱟ᱾ ᱞᱩᱠ ᱵᱷᱟᱜᱮ ᱥᱚᱢᱵᱟᱫ ᱨᱮᱭᱟᱜ 23 ᱦᱟᱹᱴᱤᱧ ᱨᱮ 46 ᱠᱟᱹᱞᱤ ᱵᱚᱱ ᱯᱟᱲᱦᱟᱣ ᱮᱫᱟ, "ᱤᱧᱟᱜ ᱟᱛᱢᱟ ᱟᱢᱟᱜ ᱛᱤᱨᱮᱧ ᱡᱤᱢᱟᱹᱭᱮᱫᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱡᱤᱭᱚᱱ, ᱟᱵᱚᱣᱟᱜ ᱟᱛᱢᱟ ᱪᱮᱫ ᱯᱨᱚᱵᱷᱩ ᱡᱤᱥᱩ ᱢᱟᱹᱥᱤ ᱴᱷᱮᱱ ᱟᱵᱚ ᱡᱤᱢᱟᱹᱭ ᱞᱮᱠᱟᱱᱟᱜ ᱥᱟᱯᱲᱟᱣ ᱢᱮᱱᱟᱜ ᱵᱚᱱᱟ, ᱥᱮ ᱟᱯᱱᱟᱨ ᱛᱮᱜᱮ ᱵᱚᱱ ᱡᱤᱣᱮᱫᱚᱜ ᱞᱟᱹᱜᱤᱫ ᱵᱚᱱ ᱦᱩᱫᱤᱥᱚᱜ ᱠᱟᱱᱟ? ᱡᱚᱠᱷᱚᱱ ᱤᱥᱚᱨ ᱦᱩᱭ ᱠᱟᱛᱮ, ᱡᱤᱥᱩ ᱢᱟᱹᱥᱤ ᱤᱥᱚᱨ ᱨᱮᱱ ᱦᱚᱯᱚᱱ ᱦᱩᱭ ᱠᱟᱛᱮ ᱨᱮᱦᱚᱸ, ᱟᱱᱛᱤᱢ ᱨᱮ ᱟᱭᱟᱜ ᱟᱛᱢᱟ ᱯᱨᱚᱵᱷᱩ ᱡᱤᱥᱩ ᱢᱟᱹᱥᱤ ᱴᱷᱮᱱ, ᱯᱨᱚᱵᱷᱩ ᱤᱥᱚᱨ ᱴᱷᱮᱱ ᱡᱤᱢᱟᱹᱭᱮᱫᱟ᱾ ᱦᱟᱞᱮᱞᱩᱭᱟ᱾ ᱚᱠᱟᱨᱮ ᱡᱤᱢᱟᱹᱭᱮᱫᱟ? ᱯᱨᱚᱵᱷᱩ ᱤᱥᱚᱨ ᱴᱷᱮᱱ ᱡᱤᱢᱟᱹᱭᱮᱫᱟ᱾ ᱚᱠᱟᱨᱮ ᱡᱤᱢᱟᱹᱭᱮᱫᱟ? ᱟᱵᱚ ᱫᱚ ᱵᱩᱡᱷᱟᱹᱣ ᱠᱟᱜ ᱢᱮ, ᱡᱤᱭᱚᱱ ᱵᱷᱳᱨ ᱟᱹᱰᱤ ᱩᱛᱟᱹᱨ ᱵᱚᱱ ᱠᱟᱹᱢᱤᱭᱮᱫᱟ, ᱢᱮᱱᱠᱷᱟᱱ ᱜᱩᱡᱩᱜ ᱫᱮᱠᱷᱟ ᱨᱩᱣᱟᱹ ᱦᱟᱹᱥᱩ ᱯᱟᱲᱟᱜ ᱠᱟᱱᱛᱮ ᱯᱨᱚᱵᱷᱩ ᱵᱚᱱ ᱵᱟᱝᱮ ᱠᱟᱱᱟ᱾ ᱯᱨᱚᱵᱷᱩ ᱵᱚᱱ ᱵᱟᱝᱮ ᱠᱟᱱᱟ᱾ ᱟᱵᱚ ᱟᱛᱢᱟ ᱫᱚ ᱯᱨᱚᱵᱷᱩ ᱴᱷᱮᱱ ᱵᱟᱵᱚᱱ ᱡᱤᱢᱟᱹᱭᱮᱫᱟ᱾ ᱢᱩᱪᱟᱹᱫ ᱥᱟᱦᱥ ᱦᱟᱹᱵᱤᱡ ᱩᱱᱤ ᱫᱚ ᱯᱨᱚᱵᱷᱩᱣᱟᱜ ᱛᱤᱨᱮ ᱟᱭᱟᱜ ᱟᱛᱢᱟᱭ ᱡᱤᱢᱟᱹᱣ ᱠᱟᱜᱼᱟ᱾ ᱟᱵᱚᱣᱟᱜ ᱥᱟᱱᱟᱢ ᱠᱟᱢ ᱠᱟᱡᱽ ᱠᱚᱦᱚᱸ, ᱟᱵᱚᱣᱟᱜ ᱪᱚᱞᱚᱱ ᱪᱚᱦᱚᱸᱠ ᱠᱚᱦᱚᱸ, ᱟᱵᱚᱣᱟᱜ ᱟᱞᱟᱯ ᱟᱞᱟᱜ ᱨᱮᱦᱚᱸ, ᱟᱵᱚᱣᱟᱜ ᱢᱤᱢᱤᱫ ᱨᱮᱭᱟᱜ ᱟᱵᱚᱣᱟᱜ ᱟᱛᱢᱟ ᱫᱚ ᱯᱨᱚᱵᱷᱩ ᱤᱥᱚᱨ ᱨᱮ ᱡᱤᱢᱟᱹ ᱡᱟᱹᱨᱩᱲ᱾